ᱚᱠᱚᱭ ᱪᱚᱝ ᱮ ᱦᱤᱡᱩᱜ ᱡᱚᱠᱷᱚᱱ ᱱᱚᱡᱚᱨ ᱟᱠᱟᱫ ᱞᱮᱭᱟ ᱛᱟᱵᱚᱱ, ᱚᱱᱟ ᱛᱮᱜᱮ ᱜᱟᱹᱰᱤ ᱪᱟᱠᱟ ᱯᱮᱧᱪᱟᱨ ᱮᱱᱟ, ᱵᱟᱝ ᱫᱟᱫᱟ? ᱵᱟᱹᱱᱩᱜ ᱢᱮᱭᱟ, ᱩᱵ ᱠᱚ ᱢᱟᱱᱮ ᱩᱱᱟᱹᱜ ᱦᱮᱸᱫᱮ ᱛᱟᱢ ᱢᱮᱱᱟᱜᱼᱟ ᱪᱮ, ᱟᱫᱚ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱜᱩᱫᱽᱨᱟᱹᱡ ᱟᱠᱟᱫ ᱟᱢ ᱪᱮ ᱱᱚᱝᱠᱟ ᱜᱮᱛᱟᱢ? ᱥᱟᱫᱷᱮ ᱫᱟ, ତୁମେ ଦେଖିଲ କି ନାଇଁ ଆଲବମ୍ ଭିଡିଓ? ଗୁଡ ଗୁଡ ମୁଇଁ ମିନିମମ୍ ନାଇଁ ବି ମାନେ ପୁରା ହେଇଯାଇଛି। ବାବା, ମୁଁ କାହାରିକି ଦେଖି ନାଇଁ, ସେ ହିରୋଇନ୍ କେ ଦେଖିଛି। ᱚᱠᱚᱭ ᱞᱟᱹᱭᱟᱹᱧ ᱠᱟᱱᱟ ᱛᱟᱦᱮᱸᱫ ᱱᱤᱭᱩᱴᱚᱱ ᱴᱩᱰᱩ ᱜᱮ, ᱵᱟᱝ, ᱱᱤᱭᱩᱴᱚᱱ ᱜᱮ ᱨᱟᱹᱱᱩᱭ ᱟᱵᱤᱥᱠᱟᱨ ᱞᱮᱫ ᱛᱟᱦᱮᱸᱫ᱾ ᱵᱟᱵᱟ, ᱢᱤᱫ ᱴᱩᱝᱠᱤ, ᱢᱤᱫ ᱴᱩᱝᱠᱤ ᱠᱷᱚᱱᱟᱜ ᱦᱚᱸ ᱰᱷᱮᱨ, ᱟᱹᱰᱤ ᱰᱷᱮᱨᱮᱢ ᱦᱟᱞᱟᱝ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 28 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ ᱛᱟᱵᱚᱱ, ᱟᱨ ᱴᱟᱭᱤᱢ ᱥᱟᱰᱮᱭᱮᱱᱟ 10ᱴᱟ 57᱾ ᱟᱨ ᱛᱮᱦᱮᱧᱟᱜ ᱵᱷᱞᱚᱜᱽ ᱠᱷᱚᱱᱟᱜ ᱱᱮᱰᱮ ᱠᱷᱚᱱᱟᱜ ᱜᱤᱧ ᱮᱛᱚᱦᱚᱵ ᱩᱛᱟᱹᱨᱮᱜᱼᱟ᱾ ᱟᱨ ᱛᱮᱦᱮᱧ ᱫᱚ ᱱᱟᱦᱟᱜ ᱛᱟᱵᱚᱱ ᱥᱮᱱᱚᱜ ᱟᱹᱧ ᱡᱷᱟᱲᱠᱷᱚᱸᱰ ᱫᱤᱥᱚᱢ ᱴᱟᱴᱟ ᱵᱟᱡᱟᱨ᱾ ᱟᱨ ᱟᱹᱰᱤ ᱫᱤᱱ ᱯᱚᱨᱮᱧ ᱥᱮᱱᱚᱜ ᱠᱟᱱ ᱞᱮᱠᱟᱧ ᱵᱩᱡᱷᱟᱹᱣᱮᱜᱼᱟ᱾ ᱟᱫᱚ ᱪᱮᱫ ᱞᱟᱹᱠᱛᱤ ᱱᱟᱦᱟᱜ ᱤᱧ ᱥᱮᱱᱚᱜᱼᱟ ᱴᱟᱴᱟ ᱵᱟᱡᱟᱨ, ᱵᱷᱤᱰᱤᱭᱳ ᱨᱮ ᱡᱚᱲᱟᱣ ᱛᱟᱦᱮᱱ ᱯᱮ, ᱟᱹᱰᱤ ᱤᱱᱴᱟᱨᱮᱥᱴᱤᱝ ᱱᱟᱦᱟᱜ ᱛᱮᱦᱮᱧᱟᱜ ᱵᱷᱤᱰᱤᱭᱳ ᱦᱩᱭᱩᱜᱼᱟ ᱛᱟᱵᱚᱱ᱾ ᱟᱫᱚ ᱢᱩᱲ ᱠᱟᱛᱷᱟ ᱦᱩᱭᱩᱜ ᱠᱟᱱᱟ, ᱴᱟᱭᱤᱢ ᱢᱟ ᱩᱱᱟᱹᱜ ᱦᱩᱭᱮᱱ ᱨᱮᱦᱚᱸ ᱫᱟᱠᱟ ᱵᱟᱹᱧ ᱡᱚᱢ ᱠᱟᱜᱼᱟ, ᱟᱹᱰᱤ ᱠᱷᱟᱸᱭ ᱠᱷᱟᱸᱭ ᱨᱮᱸᱜᱮᱡ ᱤᱧ ᱠᱟᱱᱟ᱾ ᱟᱨ ᱟᱭᱳ ᱦᱚᱸ ᱠᱟᱹᱢᱤ ᱵᱟᱲᱟ ᱠᱚᱨᱮ ᱜᱮ ᱢᱮᱱᱟᱭᱟ᱾ ᱭᱳ, ᱫᱟᱠᱟ ᱠᱟᱹᱴᱤᱡ ᱞᱩ ᱧᱚᱜ ᱟᱹᱧ ᱢᱮ, ᱟᱹᱰᱤ ᱠᱚᱲᱟ ᱨᱮᱸᱜᱮᱡ ᱤᱧ ᱠᱟᱱᱟ᱾ ᱪᱮᱫ ᱮᱢ ᱠᱟᱹᱢᱤ ᱵᱟᱲᱟᱭᱮᱫᱼᱟ? ᱠᱩᱸᱭᱰᱤ? ᱛᱮᱦᱮᱧ ᱟᱨᱚ ᱛᱤᱱᱟᱹᱜ ᱮᱢ ᱦᱟᱞᱟᱝ ᱠᱟᱜᱼᱟ? ᱦᱮᱸ? ᱟᱫᱚ ᱦᱚᱭ ᱫᱟᱜ ᱛᱮᱫᱚ ᱛᱮᱦᱮᱧ ᱫᱚ ᱰᱷᱮᱨ᱾ ᱵᱟᱵᱟ, ᱢᱤᱫ ᱴᱩᱝᱠᱤ, ᱢᱤᱫ ᱴᱩᱝᱠᱤ ᱠᱷᱚᱱᱟᱜ ᱦᱚᱸ ᱰᱷᱮᱨ, ᱟᱹᱰᱤ ᱰᱷᱮᱨᱮᱢ ᱦᱟᱞᱟᱝ ᱠᱟᱜᱼᱟ᱾ ᱟᱨ ᱯᱟᱠᱟᱯᱟᱠᱤ 1 ᱦᱟᱯᱛᱟ ᱫᱤᱱ ᱜᱟᱱ ᱢᱟ ᱧᱩᱨᱩᱜ ᱜᱮᱭᱟ ᱪᱮ 2 ᱦᱟᱯᱛᱟ? ᱟᱨ 1 ᱦᱟᱯᱛᱟ ᱦᱚᱭ ᱫᱟᱜ ᱠᱮᱫ ᱫᱚ ᱪᱟᱵᱟ ᱜᱚᱫᱚᱜᱼᱟ ᱦᱟᱱᱛᱮ ᱞᱚᱜᱚᱱ ᱞᱟᱫᱟ ᱞᱟᱫᱟ᱾ ᱦᱳᱭ ᱛᱚ᱾ ᱟᱨ ᱦᱚᱞᱟ ᱛᱟᱵᱚᱱ ᱵᱩᱫᱷᱵᱟᱨ ᱛᱟᱦᱮᱸ ᱞᱮᱱᱟ, ᱦᱚᱞᱟ ᱢᱟ ᱟᱞᱮ ᱥᱮᱫ ᱢᱟ ᱦᱟᱯᱛᱟ᱾ ᱦᱚᱞᱟ ᱢᱟᱱᱮ 2-3 ᱵᱟᱡᱮ ᱥᱮᱫ ᱠᱷᱚᱱᱟᱜ ᱫᱚ ᱟᱹᱰᱤ ᱠᱚᱴᱨᱟᱭ ᱦᱚᱭ ᱫᱟᱜ ᱠᱟᱜᱼᱟ ᱟᱞᱮ ᱥᱮᱫ ᱫᱚ᱾ ᱟᱨ ᱟᱯᱮ ᱥᱮᱫ ᱠᱚᱫᱚ ᱱᱟᱦᱟᱜ ᱦᱚᱭ ᱫᱟᱜ ᱟᱠᱟᱫ ᱪᱮ ᱵᱟᱝᱟ ᱛᱟᱵᱚᱱ ᱞᱟᱹᱭ ᱯᱮ᱾ ᱟᱫᱚ ᱦᱚᱞᱟᱱᱟᱜ ᱦᱚᱭ ᱫᱟᱜ ᱛᱮ ᱛᱮᱦᱮᱧ ᱫᱚ ᱟᱹᱰᱤ ᱪᱮᱨᱦᱟ, ᱢᱟᱱᱮ ᱥᱤᱛᱩᱝ ᱟᱠᱟᱫ ᱨᱮᱦᱚᱸᱭ, ᱢᱟᱱᱮ ᱜᱚᱢᱦᱮᱲ ᱡᱤᱭᱟᱹᱲ ᱜᱮ ᱵᱩᱡᱷᱟᱹᱜ ᱠᱟᱱᱟ᱾ ᱟᱨ ᱦᱚᱞᱟ ᱦᱩᱱᱟᱹᱝ ᱵᱟᱭ ᱦᱚᱭ ᱫᱟᱜ ᱠᱮᱫ ᱠᱷᱟᱱ ᱫᱚ ᱛᱮᱦᱮᱧ ᱫᱚ ᱦᱩᱱᱟᱹᱝ ᱱᱚᱣᱟ ᱥᱤᱛᱩᱝ ᱛᱮᱜᱮ ᱟᱹᱰᱤ ᱠᱚᱴᱨᱟ ᱵᱩᱡᱷᱟᱹᱜᱼᱟ᱾ ᱟᱫᱚ ᱞᱟᱹᱭ ᱯᱮ ᱱᱟᱦᱟᱜ ᱛᱟᱵᱚᱱ ᱟᱯᱮ ᱥᱮᱫ ᱮ ᱦᱚᱭ ᱫᱟᱜ ᱟᱠᱟᱫ ᱪᱮ ᱵᱟᱝ ᱦᱚᱞᱟ, ᱢᱮᱱᱫᱚ ᱱᱟᱦᱟᱜ ᱵᱩᱫᱷᱵᱟᱨ᱾ ᱟᱨ ᱟᱞᱮ ᱥᱮᱫ ᱫᱚ ᱟᱹᱰᱤ ᱠᱚᱴᱨᱟᱭ ᱦᱚᱭ ᱟᱠᱟᱫ, ᱟᱫᱚ ᱛᱮᱦᱮᱧ ᱫᱚ ᱱᱟᱦᱟᱜ ᱯᱷᱟᱫᱟ ᱟᱠᱟᱫ, ᱛᱮᱦᱮᱧ ᱫᱚ ᱱᱟᱦᱟᱜ ᱥᱤᱛᱩᱝᱟ ᱯᱟᱞᱮᱫ᱾ ᱟᱫᱚ ᱢᱳᱥᱚᱢ ᱠᱟᱛᱷᱟ ᱵᱟᱢ ᱞᱟᱹᱭ ᱫᱟᱲᱮᱭᱟᱜᱼᱟ ᱛᱟᱵᱚᱱ, ᱫᱷᱤᱱᱟᱹᱝ ᱵᱤᱫᱟᱹᱞ ᱪᱮᱫ ᱪᱤᱠᱟᱹᱜᱼᱟ, ᱵᱚᱫᱚᱞ ᱦᱚᱸᱭ ᱫᱟᱲᱮᱭᱟᱜᱼᱟ᱾ ᱟᱨ ᱫᱷᱤᱱᱟᱹᱝ ᱢᱟᱱᱮ ᱟᱹᱭᱩᱵ ᱟᱹᱭᱩᱵ ᱡᱚᱠᱷᱟᱜ ᱜᱮ ᱫᱟᱜ ᱦᱚᱭ ᱫᱟᱜ ᱠᱚᱢᱟᱭ ᱩᱱᱟᱹᱭᱮᱫᱼᱟ ᱱᱮᱛᱟᱨ ᱢᱟ, ᱟᱫᱚ ᱫᱷᱤᱱᱟᱹᱝ ᱵᱤᱫᱟᱹᱞ ᱦᱚᱭ ᱫᱟᱜ ᱮ ᱫᱟᱲᱮᱭᱟᱜ ᱜᱮᱭᱟ᱾ ᱟᱫᱚ ᱫᱷᱤᱱᱟᱹᱝ ᱞᱮᱱ ᱜᱮ ᱱᱟᱦᱟᱜ ᱚᱱᱟ ᱫᱚ ᱵᱟᱲᱟᱭᱚᱜᱼᱟ᱾ ᱟᱨ ᱟᱭᱳ ᱦᱚᱸ ᱱᱚᱜᱼᱚ ᱱᱚᱝᱠᱟ ᱟᱹᱰᱤ ᱰᱷᱮᱨ ᱠᱩᱸᱭᱰᱤ ᱦᱟᱞᱟᱝ ᱠᱟᱜᱼᱟ, ᱟᱨ ᱢᱟᱱᱮ ᱱᱮᱥ ᱫᱚ ᱱᱟᱦᱟᱜ ᱠᱩᱸᱭᱰᱤ ᱥᱩᱱᱩᱢ ᱛᱮᱫᱚ ᱵᱟᱞᱮ ᱚᱵᱷᱟᱵᱚᱜᱼᱟ᱾ ᱩᱱᱟᱹᱜ ᱰᱷᱮᱨ ᱠᱩᱸᱭᱰᱤ ᱥᱩᱱᱩᱢ ᱫᱚ ᱵᱚ ᱪᱤᱠᱟᱹᱭᱟ, ᱵᱟᱠᱷᱟᱱ ᱵᱚ ᱤᱭᱟᱹ ᱠᱟᱜᱼᱟ᱾ ᱮᱢᱟ ᱠᱚᱣᱟ ᱯᱮᱲᱟ ᱠᱚ᱾ ᱟᱨ ᱟᱹᱠᱷᱨᱤᱧ ᱠᱟᱛᱮ ᱪᱮᱫ ᱚᱱᱟ ᱵᱟᱝ ᱪᱤᱠᱟᱹᱭᱟ, ᱯᱩᱭᱥᱟᱹ ᱛᱤᱱᱟᱹᱜ ᱦᱩᱭᱩᱜᱼᱟ? ᱛᱤᱱᱟᱹᱜ ᱦᱚᱸ ᱵᱟᱭ ᱦᱩᱭᱩᱜᱼᱟ᱾ ᱦᱳᱭ ᱛᱚ᱾ ᱚᱲᱟᱜ ᱨᱮ ᱛᱟᱦᱮᱱ ᱠᱷᱟᱱ ᱠᱟᱹᱢᱤ ᱨᱮ ᱞᱟᱜᱟᱜᱼᱟ᱾ ᱦᱳᱭ ᱛᱚ᱾ ᱟᱨ ᱵᱟᱵᱟ ᱫᱟᱠᱟᱢ ᱞᱩ ᱟᱫᱮᱭᱟ ᱪᱮ ᱵᱟᱝ? ᱱᱟᱥᱛᱟ ᱧᱚᱜ᱾ ᱦᱮᱸ᱾ ᱫᱟᱠᱟ, ᱪᱟ ᱱᱟᱥᱛᱟ ᱜᱮ? ᱦᱳᱭ᱾ ᱱᱤᱛᱚᱜ ᱫᱚ ᱫᱟᱠᱟ ᱡᱚᱢ ᱩᱛᱟᱹᱨ ᱢᱮ ᱵᱟᱝ, ᱫᱟᱠᱟ ᱦᱚᱸ ᱡᱚᱢ ᱨᱮᱢ ᱰᱷᱤᱞᱟᱹᱭᱮᱜᱼᱟ᱾ ᱭᱳ, ᱦᱮᱸ, ᱡᱚᱢ ᱦᱩᱭᱩᱜᱼᱟ᱾ ᱡᱚᱢ ᱠᱚᱨᱮᱢ ᱰᱷᱤᱞᱟᱹᱭ ᱠᱟᱱᱟ ᱱᱩᱭ ᱵᱟᱵᱟ, ᱚᱱᱟ ᱫᱚ ᱯᱷᱤᱴ ᱜᱮ ᱵᱟᱹᱧ ᱧᱮᱞ ᱠᱟᱱᱟ᱾ ᱪᱟ ᱧᱩ ᱞᱮᱠᱷᱟᱱ ᱜᱚᱨᱚᱵ ᱵᱩᱡᱷᱟᱹᱜᱼᱟ ᱪᱮ ᱞᱟᱡ᱾ ᱦᱮᱸ᱾ ᱟᱨ ᱤᱭᱟᱹ ᱫᱚ ᱵᱟ, ᱪᱮᱫ ᱠᱚ ᱢᱮᱱᱟ, ᱵᱚᱦᱚᱜ ᱩᱵ ᱫᱚᱢ ᱤᱭᱟᱹ ᱟᱠᱟᱜᱼᱟ? ᱦᱮᱸ? ᱵᱚᱦᱚᱜ ᱩᱵ ᱫᱚᱢ ᱜᱚᱫᱨᱮᱡ ᱟᱠᱟᱜᱼᱟ ᱪᱮ ᱯᱟᱺᱰᱩ ᱜᱮ ᱵᱟᱢ ᱯᱟᱺᱰᱩ ᱟᱠᱟᱱᱟ? ᱱᱚᱣᱟ ᱫᱚ ᱢᱟᱱᱮ ᱟᱹᱰᱤ ᱰᱟᱺᱜᱩᱣᱟᱹ ᱠᱚᱲᱟ ᱞᱮᱠᱟ ᱩᱵ ᱢᱟᱛᱟᱢ ᱡᱤᱭᱟᱹᱲ ᱜᱮ ᱢᱮᱱᱟᱜ ᱫᱚ ᱱᱤᱛᱚᱜ ᱦᱚᱸ᱾ ᱚᱱᱠᱟ ᱜᱮ ᱱᱚᱣᱟ ᱫᱚ ᱢᱮᱱᱟᱜᱼᱟ᱾ ᱟᱨ ᱫᱟᱠᱟ ᱨᱮᱸᱜᱮᱡ ᱢᱮᱭᱟ ᱪᱮ ᱵᱟᱝ? ᱦᱚᱸ, ᱱᱤᱛᱚᱝ ᱟᱫᱚ ᱪᱟ ᱱᱟᱥᱛᱟ ᱦᱩᱭ ᱟᱠᱟᱱᱟ ᱪᱮ᱾ ᱟᱨ ᱡᱚᱢ ᱤᱫᱤ ᱢᱮ ᱵᱟᱹᱭ ᱵᱟᱹᱭ ᱛᱮ᱾ ᱦᱳᱭ᱾ ᱦᱳᱭ᱾ ᱩᱢ ᱯᱷᱟᱨᱪᱟ ᱵᱟᱲᱟ ᱠᱟᱛᱮ᱾ ᱟᱨ ᱟᱹᱨᱥᱤ ᱫᱚ ᱪᱮᱫ ᱱᱚᱰᱮ ᱫᱚᱢ ᱫᱚᱦᱚ ᱠᱟᱜᱼᱟ? ᱱᱚᱰᱮ ᱫᱚ ᱞᱚᱥᱚᱫ ᱞᱮᱱ ᱛᱟᱦᱮᱸᱫ᱾ ᱚ, ᱚᱱᱟᱢ ᱤᱭᱟᱹ ᱧᱚᱜ ᱠᱮᱜᱼᱟ, ᱡᱚᱫ ᱥᱟᱯᱷᱟ ᱠᱮᱜᱼᱟᱢ᱾ ᱡᱚᱫ ᱥᱟᱯᱷᱟ᱾ ᱦᱳᱭ᱾ ᱟᱨ ᱟᱹᱰᱤ ᱦᱤᱨᱳ ᱠᱚᱲᱟ ᱠᱟᱱ ᱜᱮ ᱫᱚᱵᱚᱢ ᱟᱢ ᱦᱚᱸ᱾ ᱦᱳᱭ, ᱱᱚᱝᱠᱟ ᱱᱮᱛᱟᱨ ᱦᱚᱸ ᱚᱱᱟ ᱰᱟᱺᱜᱩᱣᱟᱹ ᱠᱚᱲᱟ ᱞᱮᱠᱟᱧ ᱵᱩᱡᱷᱟᱹᱣ ᱜᱚᱫ ᱢᱮᱭᱟ᱾ ᱩᱵ ᱠᱚ ᱢᱟᱱᱮ ᱩᱱᱟᱹᱜ ᱦᱮᱸᱫᱮ ᱛᱟᱢ ᱢᱮᱱᱟᱜᱼᱟ ᱪᱮ, ᱟᱫᱚ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱜᱩᱫᱽᱨᱮᱡ ᱟᱠᱟᱫ ᱟᱢ ᱪᱮ ᱱᱚᱝᱠᱟ ᱜᱮᱛᱟᱢ? ᱦᱳᱭ, ᱱᱚᱣᱟ ᱫᱚ ᱩᱵ ᱜᱮ ᱚᱱᱠᱟ ᱜᱮ ᱦᱟᱨᱟ ᱟᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱤᱭᱟᱹ, ᱪᱮᱫ ᱦᱚᱸ ᱵᱟᱝ, ᱫᱟᱠᱟ ᱠᱟᱹᱴᱤᱡ ᱞᱩ ᱧᱚᱜ ᱟᱹᱧ ᱢᱮ᱾ ᱦᱳᱭ᱾ ᱟᱨ ᱱᱤᱛᱚᱜ ᱫᱟᱠᱟ ᱡᱚᱢ ᱠᱟᱛᱮᱫ ᱤᱧ ᱦᱚᱸ ᱵᱟᱹᱭ ᱵᱟᱹᱭ ᱛᱮ ᱥᱟᱡᱟᱣ ᱥᱟᱯᱲᱟᱣ ᱠᱟᱛᱮᱫ ᱤᱧ ᱚᱰᱚᱠᱚᱜᱼᱟ ᱴᱟᱴᱟ ᱵᱟᱡᱟᱨ ᱛᱟᱵᱚ᱾ ᱦᱮᱸ? ᱴᱟᱴᱟ ᱵᱟᱡᱟᱨ᱾ ᱟᱫᱚ ᱥᱮᱱᱚᱜᱼᱟ ᱱᱟᱦᱟᱜ ᱤᱧ, ᱴᱟᱭᱤᱢ ᱜᱤᱧ ᱦᱤᱡᱩᱜᱼᱟ᱾ ᱦᱳᱭ᱾ ᱟᱨ ᱞᱟᱹᱰᱩ ᱢᱟ ᱱᱟᱦᱟᱜ ᱤᱧ ᱟᱹᱜᱩ ᱛᱚᱨᱟᱣᱟᱢ ᱜᱮᱭᱟ᱾ ᱦᱳᱭ᱾ ᱟᱨ ᱱᱚᱜᱼᱚ ᱱᱚᱝᱠᱟ ᱚᱲᱟᱜ ᱫᱩᱣᱟᱹᱨ ᱠᱚ ᱛᱟᱵᱚᱱ᱾ ᱟᱨ ᱱᱮ ᱱᱚᱰᱮ ᱪᱟᱹᱲᱤ ᱞᱮ ᱵᱮᱱᱟᱣ ᱧᱚᱜᱮᱜᱼᱟ ᱛᱟᱵᱚᱱ᱾ ᱢᱟᱱᱮ ᱱᱮᱜᱼᱮ ᱱᱚᱣᱟ ᱪᱟᱹᱲᱤ ᱱᱚᱰᱮ ᱡᱟᱦᱟᱸ ᱫᱟᱠᱟ ᱠᱚᱞᱮ ᱤᱥᱤᱱ ᱵᱟᱲᱟᱭᱟ ᱪᱮ, ᱟᱨ ᱱᱮᱜᱼᱮ ᱱᱚᱰᱮ ᱢᱟ ᱱᱚᱜᱼᱚ ᱱᱚᱝᱠᱟ ᱛᱟᱵᱚᱱ ᱦᱚᱭ ᱫᱟᱜ ᱠᱚᱛᱮ ᱦᱚᱸ ᱤᱭᱟᱹᱭᱮᱜᱼᱟ, ᱪᱮᱫ ᱠᱚ ᱢᱮᱱᱟ, ᱢᱟᱱᱮ ᱱᱚᱣᱟ ᱠᱚᱭ ᱩᱞᱴᱟᱹᱣ ᱜᱚᱫ ᱠᱟᱜ ᱠᱟᱱᱟ᱾ ᱟᱫᱚ ᱱᱚᱰᱮ ᱜᱮ ᱪᱟᱹᱲᱤ ᱞᱮ ᱵᱮᱱᱟᱣᱮᱜᱼᱟ, ᱱᱚᱰᱮ ᱠᱷᱟᱱ ᱫᱚ ᱡᱩᱛᱟᱹ ᱧᱚᱜᱚᱜᱼᱟ, ᱚᱱᱟ ᱠᱷᱟᱹᱛᱤᱨ ᱛᱮ ᱱᱮ ᱱᱚᱰᱮ ᱱᱚᱝᱠᱟ ᱠᱟᱹᱢᱤ ᱦᱚᱨᱟ ᱠᱚ ᱪᱟᱹᱞᱩ ᱟᱠᱟᱱᱟ᱾ ᱪᱮᱫ? ᱥᱤᱛᱩᱝ᱾ ᱟᱫᱚ ᱚᱪᱚᱜ ᱠᱟᱱᱟ, ᱮᱱᱛᱮ ᱫᱚ ᱩᱢᱩᱞ ᱟᱠᱟᱱ ᱫᱚ ᱚᱱᱟ ᱫᱟᱨᱮ ᱛᱮ᱾ ᱦᱳᱭ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱟᱭᱳ ᱦᱚᱸᱭ ᱞᱩ ᱜᱚᱫ ᱟᱹᱫᱤᱧᱟ ᱛᱟᱵᱚᱱ᱾ ᱟᱨ ᱛᱮᱦᱮᱧ ᱵᱟᱹᱥᱭᱟᱹᱢ ᱫᱟᱠᱟ ᱨᱮᱱᱟᱜ ᱟᱭᱴᱮᱢ ᱠᱚᱫᱚ ᱦᱩᱭᱩᱜ ᱠᱟᱱᱟ, ᱱᱚᱣᱟ ᱢᱟ ᱱᱟᱦᱟᱜ ᱵᱟᱥᱠᱮ ᱢᱟᱹᱰᱤ ᱫᱟᱠᱟ ᱢᱮᱱᱫᱚ ᱱᱟᱦᱟᱜ ᱦᱚᱞᱟ ᱟᱹᱭᱩᱵᱟᱜ ᱫᱟᱠᱟ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱦᱚᱞᱟ ᱟᱹᱭᱩᱵᱟᱜ ᱥᱤᱢ ᱵᱤᱞᱤ ᱩᱛᱩ ᱠᱟᱱᱟ᱾ ᱦᱚᱞᱟ ᱢᱟ ᱟᱞᱮ ᱥᱮᱫ ᱢᱟ ᱦᱟᱯᱛᱟ ᱵᱩᱫᱷᱵᱟᱨ, ᱮᱱᱠᱷᱟᱱ ᱦᱚᱞᱟ ᱥᱤᱢ ᱵᱤᱞᱤ ᱞᱮ ᱩᱛᱩ ᱞᱮᱫᱼᱟ, ᱟᱫᱚ ᱦᱚᱞᱟᱱᱟᱜ ᱜᱮ ᱱᱟᱦᱟᱜ ᱠᱚ ᱥᱟᱨᱮᱡ ᱟᱠᱟᱫᱤᱧᱟ ᱱᱚᱣᱟ ᱥᱤᱢ ᱵᱤᱞᱤ ᱟᱨ ᱟᱹᱞᱩ ᱩᱛᱩ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱤᱧ ᱠᱷᱚᱱᱟᱜ ᱦᱩᱰᱤᱧ ᱵᱤᱴᱤ ᱵᱮᱸᱜᱟᱲ ᱮ ᱵᱷᱟᱡᱟ ᱟᱠᱟᱫᱼᱟ, ᱱᱚᱣᱟ ᱫᱚ ᱱᱟᱦᱟᱜ ᱜᱟᱹᱫᱷᱟᱹᱨᱤ ᱟᱲᱟᱜ ᱪᱮ ᱪᱮᱫ ᱟᱲᱟᱜ ᱠᱟᱱᱟ? ᱜᱟᱹᱫᱷᱟᱹᱨᱤ ᱟᱲᱟᱜ ᱞᱮᱠᱟ ᱵᱟᱹᱧ ᱧᱮᱞᱮᱜᱼᱟ᱾ ᱵᱤᱞᱟᱹᱛᱤ ᱢᱟ ᱱᱟᱦᱟᱜ ᱵᱤᱞᱟᱹᱛᱤ, ᱤᱭᱚ, ᱪᱮᱫ ᱟᱲᱟᱜ ᱠᱟᱱᱟ? ᱵᱤᱞᱟᱹᱛᱤ ᱟᱨ ᱫᱷᱩᱨᱩᱯ ᱟᱲᱟᱜ ᱠᱟᱱᱟ ᱛᱟᱵᱚᱱ᱾ ᱫᱷᱩᱨᱩᱯ ᱟᱲᱟᱜ ᱯᱮ ᱡᱚᱢ ᱟᱠᱟᱫᱼᱟ ᱪᱮ ᱱᱟᱦᱟᱜ ᱵᱟᱝ? ᱠᱚᱢᱮᱱᱴ ᱛᱮ ᱱᱟᱦᱟᱜ ᱞᱟᱹᱭ ᱯᱮ᱾ ᱱᱚᱣᱟ ᱫᱚ ᱱᱟᱦᱟᱜ ᱫᱷᱩᱨᱩᱯ ᱟᱲᱟᱜ ᱠᱟᱱᱟ, ᱫᱷᱩᱨᱩᱯ ᱟᱲᱟᱜ ᱟᱨ ᱵᱤᱞᱟᱹᱛᱤ᱾ ᱟᱨ ᱛᱮᱦᱮᱧᱟᱜ ᱱᱚᱜᱼᱚᱭ ᱱᱚᱝᱠᱟ ᱛᱟᱵᱚᱱ ᱵᱟᱹᱥᱭᱟᱹᱢ ᱫᱟᱠᱟ ᱟᱭᱴᱮᱢ ᱥᱤᱵᱤᱞ ᱜᱮ᱾ ᱟᱨ ᱫᱟᱠᱟ ᱠᱚ ᱡᱚᱢ ᱵᱟᱲᱟ ᱦᱩᱭ ᱠᱟᱛᱮᱫ ᱥᱟᱹᱨᱫᱤ ᱥᱤᱛᱩᱝ, ᱥᱟᱹᱨᱫᱤ ᱥᱤᱛᱩᱝ ᱱᱟᱦᱟᱜ ᱱᱤᱛᱚᱜ ᱴᱟᱴᱟ ᱵᱟᱡᱟᱨ ᱚᱰᱚᱠᱚᱜ ᱪᱮᱛᱟᱱ ᱨᱮ ᱢᱤᱱᱟᱹᱧᱟ᱾ ᱟᱨ ᱮᱱᱟᱝ ᱨᱮᱜᱮ ᱦᱩᱱᱟᱹᱧ ᱚᱰᱚᱠ ᱠᱚᱜ ᱫᱚ ᱛᱟᱵᱚᱱ ᱵᱚᱥ ᱜᱟᱹᱰᱤ ᱛᱮ᱾ ᱟᱫᱚ ᱟᱞᱮ ᱟᱹᱛᱩ ᱥᱩᱨ ᱨᱤᱱᱤᱡ ᱜᱮ ᱫᱟᱫᱟ ᱦᱚᱲ, ᱟᱫᱚ ᱩᱱᱤᱭᱟᱜ ᱠᱟᱹᱢᱤ ᱦᱚᱸ ᱱᱟᱦᱟᱜ ᱴᱟᱴᱟ ᱨᱮ ᱢᱮᱱᱟᱜᱼᱟ᱾ ᱟᱫᱚᱭ ᱢᱮᱱᱟ, "ᱤᱧ ᱫᱚ ᱱᱟᱥᱮᱱᱟᱜ ᱤᱧ ᱞᱮᱴ ᱧᱚᱜᱚᱜᱼᱟ᱾" ᱟᱫᱚ ᱵᱚᱥ ᱜᱟᱹᱰᱤ ᱛᱮ ᱪᱮᱫᱟᱜ ᱤᱧ ᱦᱚᱸ ᱨᱮᱰᱮᱫ ᱯᱮᱰᱮᱫ ᱤᱧ ᱥᱮᱱᱚᱜᱼᱟ? ᱟᱫᱚ ᱩᱱᱤ ᱫᱟᱫᱟ ᱦᱚᱲᱟᱜ ᱠᱟᱹᱢᱤ ᱢᱮᱱᱟᱜ ᱠᱷᱟᱹᱛᱤᱨ ᱛᱮ ᱱᱟᱦᱟᱜ ᱩᱱᱤ ᱫᱟᱫᱟ ᱦᱚᱲᱟᱜ ᱜᱟᱹᱰᱤ ᱛᱮᱜᱮ ᱱᱟᱦᱟᱜ ᱱᱤᱛᱚᱜ ᱱᱟᱦᱟᱜ ᱤᱧ ᱱᱟᱦᱟᱜ ᱴᱟᱴᱟ ᱵᱟᱡᱟᱨ, ᱩᱱᱤ ᱫᱟᱫᱟ ᱦᱚᱲᱟᱜ ᱜᱟᱹᱰᱤ ᱛᱮᱜᱮ ᱴᱟᱴᱟ ᱵᱟᱡᱟᱨ ᱱᱟᱦᱟᱜ ᱚᱰᱚᱠ ᱦᱩᱭᱩᱜᱼᱟ᱾ ᱟᱫᱚ ᱫᱟᱫᱟ ᱦᱚᱲ ᱫᱚ ᱠᱩᱞᱦᱤ ᱥᱮᱫ ᱱᱟᱦᱟᱜ ᱥᱮᱴᱮᱨ ᱩᱛᱟᱹᱨ ᱟᱠᱟᱱᱟ, ᱜᱟᱹᱰᱤ ᱠᱚᱦᱚᱸᱭ ᱛᱤᱸᱜᱩ ᱩᱛᱟᱹᱨ ᱟᱠᱟᱫᱼᱟ᱾ ᱭᱳ, ᱢᱟ ᱛᱚᱵᱮ ᱤᱧ ᱫᱚᱧ ᱚᱰᱚᱠ ᱩᱛᱟᱹᱨᱚᱜ ᱠᱟᱱᱟ᱾ ᱟᱨ ᱰᱟᱹᱝᱨᱤ ᱫᱚ ᱵᱟᱢ ᱪᱮᱠᱟᱭ ᱠᱟᱱᱟ? ᱦᱟᱯᱮ ᱱᱩᱭ ᱵᱟᱵᱮᱨ ᱛᱚᱯᱟᱜ ᱠᱟᱱ, ᱠᱩᱸᱰᱟᱹ ᱨᱟᱲᱟ ᱦᱩᱭᱩᱜ ᱠᱟᱱᱟ᱾ ᱪᱮᱫ? ᱠᱩᱸᱰᱟᱹ ᱨᱟᱲᱟ ᱦᱩᱭᱩᱜ ᱠᱟᱱᱟ, ᱟᱨ ᱵᱟᱵᱮᱨ ᱛᱚᱯᱟᱜ ᱠᱟᱜᱼᱟ᱾ ᱠᱩᱸᱰᱟᱹ ᱨᱟᱲᱟ ᱦᱩᱭᱩᱜ ᱠᱟᱱᱟ? ᱦᱳᱭ, ᱱᱚᱜᱼᱚ ᱱᱚᱣᱟ᱾ ᱛᱚ ᱵᱟᱭ ᱥᱟᱵ ᱦᱚᱪᱚᱣᱟᱜᱼᱟ ᱱᱩᱭ᱾ ᱚ ᱦᱚᱸ᱾ ᱦᱳᱭ, ᱚᱱᱟᱛᱮ ᱱᱩᱭ ᱫᱚ ᱟᱢ ᱴᱷᱮᱱ ᱵᱚᱞᱟᱣ ᱠᱟᱱᱟ ᱯᱟᱞᱮᱱ, ᱚᱱᱟᱛᱮᱢ ᱥᱟᱵ ᱟᱠᱟᱫᱮᱭᱟ᱾ ᱦᱳᱭ, ᱱᱩᱭ ᱨᱟᱲᱟᱭᱮᱫ ᱫᱚ ᱱᱚᱣᱟ᱾ ᱚ ᱦᱚᱸ᱾ ᱤᱭᱟᱹ, ᱢᱟ ᱛᱚᱵᱮ, ᱤᱧ ᱫᱚ ᱥᱮᱱᱚᱜ ᱠᱟᱹᱱᱟᱹᱧ᱾ ᱪᱟᱞᱟᱜ ᱠᱟᱱᱟᱢ? ᱦᱳᱭ, ᱦᱤᱡᱩᱜ᱾ ᱛᱮᱦᱮᱧ ᱜᱮ ᱱᱟᱦᱟᱜ ᱤᱧ ᱦᱤᱡᱩᱜᱼᱟ ᱱᱟᱦᱟᱜ᱾ ᱴᱟᱭᱤᱢ ᱦᱚᱸ ᱵᱟᱹᱪᱩᱜᱼᱟ, ᱞᱚᱜᱚᱱ ᱫᱷᱟᱨᱟᱧ ᱥᱮᱱᱚᱜᱼᱟ᱾ ᱢᱟ ᱛᱚᱵᱮ, ᱞᱟᱹᱰᱩ ᱜᱮ ᱱᱟᱦᱟᱜ ᱤᱧ ᱟᱹᱜᱩ ᱛᱚᱨᱟᱭᱟ᱾ ᱦᱳᱭ᱾ ᱟᱹᱰᱤ ᱠᱮᱴᱮᱡ ᱥᱤᱛᱩᱝ ᱛᱟᱵᱚᱱ, ᱥᱮᱨᱢᱟ ᱠᱚᱨᱮ ᱨᱤᱢᱤᱞ ᱜᱮ ᱵᱟᱹᱪᱩᱜᱼᱟ᱾ ᱟᱨ ᱫᱟᱫᱟ ᱦᱚᱲ ᱢᱟᱭ ᱥᱮᱴᱮᱨ ᱩᱛᱟᱹᱨ ᱟᱠᱟᱱᱟ, ᱜᱟᱹᱰᱤ ᱠᱚᱦᱚᱸᱭ ᱛᱤᱸᱜᱩ ᱩᱛᱟᱹᱨ ᱟᱠᱟᱫ ᱠᱩᱞᱦᱤ ᱥᱮᱫ ᱨᱮ᱾ ᱟᱹᱰᱤ ᱫᱟᱢ ᱜᱟᱹᱰᱤ ᱛᱮ ᱥᱮᱱ ᱦᱩᱭᱩᱜ ᱠᱟᱱᱟ ᱛᱟᱵᱚᱱ ᱱᱚᱜᱼᱚ ᱱᱚᱝᱠᱟ᱾ ᱫᱟᱫᱟ, ᱡᱚᱦᱟᱨ ᱜᱮ᱾ ᱟᱨ ᱟᱹᱰᱤᱢ ᱞᱮᱴ ᱠᱮᱫ ᱫᱚ᱾ ᱦᱚᱨ ᱡᱟᱢ ᱧᱚᱜ ᱞᱮᱱᱟ ᱥᱮ᱾ ᱟᱪᱪᱷᱟ, ᱴᱷᱤᱠ ᱜᱮᱭᱟ, ᱫᱮᱞᱟ᱾ ᱟᱨ ᱟᱹᱰᱤ ᱮᱥᱤ ᱯᱷᱤᱴᱤᱝ ᱜᱟᱹᱰᱤ ᱨᱤᱧ ᱫᱩᱲᱩᱵ ᱮᱱᱟ ᱛᱟᱵᱚᱱ, ᱟᱹᱰᱤ ᱪᱮᱦᱨᱟ ᱨᱮᱭᱟᱲ ᱜᱤᱧ ᱵᱩᱡᱷᱟᱹᱣ ᱠᱮᱜᱼᱟ᱾ ᱟᱨ ᱱᱚᱜᱼᱚ ᱱᱚᱝᱠᱟ ᱫᱟᱫᱟ ᱦᱚᱲ ᱛᱟᱠᱚᱣᱟᱜ ᱜᱟᱹᱰᱤ ᱠᱚᱨᱮ ᱜᱮ ᱫᱩᱲᱩᱵ ᱵᱟᱲᱟ ᱦᱩᱭᱩᱜ ᱠᱟᱱᱟ, ᱮᱥᱤ ᱜᱟᱹᱰᱤ ᱠᱚᱨᱮ᱾ ᱟᱨ ᱴᱷᱤᱠ ᱜᱮᱭᱟ ᱛᱟᱵᱚᱱ, ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱛᱤᱱ ᱨᱮ ᱱᱟᱜ ᱥᱮᱴᱮᱨ ᱦᱩᱭᱩᱜ ᱠᱟᱱᱟ, ᱪᱮᱫ ᱠᱟᱹᱢᱤ ᱠᱚ ᱱᱟᱜ ᱢᱮᱱᱟᱜᱼᱟ ᱴᱟᱴᱟ ᱵᱟᱡᱟᱨ ᱨᱮ, ᱚᱱᱟ ᱢᱟ ᱱᱟᱜ ᱵᱷᱤᱰᱤᱭᱳ ᱨᱮ ᱡᱚᱲᱟᱣ ᱯᱮ ᱛᱟᱦᱮᱱ ᱠᱷᱟᱱ ᱢᱟ ᱱᱟᱜ ᱤᱧ ᱞᱟᱹᱭ ᱟᱯᱮᱭᱟ᱾ ᱟᱨ ᱱᱚᱜᱼᱚ ᱱᱚᱝᱠᱟ ᱟᱹᱰᱤ ᱫᱤᱱ ᱯᱚᱨᱮ ᱟᱞᱮ ᱟᱹᱛᱩ ᱠᱚᱦᱚᱸᱧ ᱫᱮᱠᱷᱟᱣ ᱵᱟᱲᱟ ᱧᱚᱜ ᱟᱯᱮ ᱠᱟᱱᱟ᱾ ᱟᱨ ᱟᱞᱮ ᱟᱹᱛᱩ ᱪᱷᱚᱠᱚ ᱥᱮᱴᱮᱨ ᱩᱛᱟᱹᱨ ᱦᱩᱭᱱᱟ᱾ ᱟᱹᱰᱤ ᱥᱩᱱᱥᱟᱱ ᱯᱷᱟᱸᱠᱟ ᱫᱷᱟᱨᱟ ᱜᱮ ᱵᱩᱡᱷᱟᱹᱜ ᱠᱟᱱᱟ ᱛᱟᱵᱚᱱ᱾ ᱥᱤᱛᱩᱝ ᱛᱮ᱾ ᱥᱤᱛᱩᱝ ᱛᱮ᱾ ᱟᱨ ᱟᱹᱞᱤᱧ ᱵᱟᱨ ᱦᱚᱲ ᱜᱮ ᱱᱟᱦᱟᱜ ᱱᱤᱛᱚᱜ ᱫᱚ ᱢᱮᱱᱟᱜ ᱞᱤᱧᱟ, ᱟᱨ ᱢᱤᱫ ᱦᱚᱲ ᱱᱟᱦᱟᱜ ᱫᱟᱫᱟ ᱦᱚᱲ, ᱩᱱᱤ ᱨᱟᱭᱨᱚᱝᱯᱩᱨ ᱱᱟᱦᱟᱜ ᱫᱮᱡᱚᱜᱼᱟ, ᱢᱟᱱᱮ ᱴᱳᱴᱟᱞ ᱯᱮ ᱦᱚᱲ ᱱᱟᱦᱟᱜ ᱞᱮ ᱥᱮᱱᱚᱜᱼᱟ ᱛᱮᱦᱮᱧ ᱫᱚ ᱴᱟᱴᱟ ᱵᱟᱡᱟᱨ ᱫᱚ᱾ ᱟᱨ ᱟᱹᱰᱤ ᱦᱤᱨᱳ ᱪᱚᱥᱢᱟ ᱞᱟᱜᱟᱣ ᱠᱮᱫ ᱫᱚ ᱫᱟᱫᱟ᱾ ᱥᱤᱛᱩᱝ ᱡᱟᱞᱟᱛᱮ ᱚᱱᱟ ᱦᱮᱸᱫᱮ ᱪᱚᱥᱢᱟ ᱞᱟᱜᱟᱣ ᱠᱟᱛᱮ ᱪᱤᱠᱟᱹᱭᱟᱢ? ᱟᱹᱰᱤ ᱦᱤᱨᱳ ᱜᱮᱢ ᱧᱮᱞᱚᱜ ᱠᱟᱱᱟ ᱥᱮᱫᱟᱭ ᱚᱯᱮᱠᱷᱟ᱾ ᱥᱮᱫᱟᱭ ᱚᱯᱮᱠᱷᱟ᱾ ᱟᱨ ᱱᱩᱭ ᱫᱟᱫᱟ ᱦᱚᱲ ᱫᱚ ᱱᱟᱦᱟᱜ ᱪᱟᱸᱫᱤᱠᱷᱳᱞ ᱨᱤᱱᱤᱡ ᱠᱟᱱᱟᱭ, ᱢᱮᱱᱫᱚ ᱱᱟᱦᱟᱜ ᱟᱞᱮ ᱟᱹᱛᱩ ᱠᱷᱚᱱᱟᱜ 3-4 ᱠᱤᱞᱳᱢᱤᱴᱟᱨ᱾ ᱟᱫᱚ ᱱᱩᱭᱟᱜ ᱠᱟᱹᱢᱤ ᱛᱟᱭ ᱢᱮᱱᱟᱜ ᱠᱷᱟᱹᱛᱤᱨ ᱛᱮᱜᱮ ᱱᱟᱦᱟᱜ ᱱᱩᱭᱟᱜ ᱱᱚᱣᱟ ᱜᱟᱹᱰᱤ ᱛᱮ ᱱᱟᱦᱟᱜ ᱥᱮᱱ ᱦᱩᱭᱩᱜ ᱠᱟᱱᱟ᱾ ᱟᱨ ᱱᱩᱭᱟᱜ ᱠᱟᱹᱢᱤ ᱵᱟᱭ ᱛᱟᱦᱮᱸ ᱠᱚᱜ ᱠᱷᱟᱱ ᱫᱚ ᱦᱩᱱᱟᱹᱝ ᱵᱚᱥ ᱜᱟᱹᱰᱤ ᱛᱮ ᱦᱩᱱᱟᱹᱝ ᱥᱮᱱ ᱦᱩᱭᱩᱜ ᱛᱤᱧᱟᱹ ᱛᱮᱦᱮᱧ ᱫᱚ᱾ ᱟᱨ ᱟᱹᱰᱤ ᱦᱤᱨᱳ ᱜᱮ ᱫᱟᱫᱟ, ᱢᱟᱱᱮ ᱦᱤᱨᱳ ᱫᱚ ᱵᱟᱹᱧ ᱧᱮᱞᱮᱫ ᱢᱮᱭᱟ, ᱯᱩᱨᱟᱹ ᱰᱚᱱ ᱞᱮᱠᱟᱧ ᱧᱮᱞᱮᱫ ᱢᱮᱭᱟ᱾ ᱰᱚᱱ, ᱚᱱᱟ ᱜᱮ ᱛᱚ, ᱚᱱᱟ ᱜᱮ ᱯᱟᱣᱟᱨ ᱯᱟᱨᱟ᱾ ᱰᱚᱱ ᱱᱚᱢᱵᱚᱨ 1 ᱫᱚ ᱚᱠᱟ ᱰᱚᱱ ᱱᱚᱢᱵᱚᱨ 1, ᱦᱳᱭ᱾ ᱦᱳᱭ, ᱟᱫᱚ ᱟᱢ ᱫᱚ ᱰᱚᱱ ᱠᱚᱲᱟ ᱠᱟᱱ ᱜᱮᱫᱚᱢ᱾ ᱦᱳᱭ᱾ ᱰᱚᱢ ᱫᱚ ᱱᱟᱜ ᱵᱟᱝ ᱜᱮ, ᱦᱮᱸ? ᱰᱚᱢ ᱫᱚ ᱵᱟᱝ, ᱰᱚᱱ᱾ ᱦᱳᱭ᱾ ᱦᱳᱭ᱾ A few moments later. ᱟᱨ ᱱᱩᱭ ᱫᱟᱫᱟ ᱦᱚᱸ ᱫᱮᱡ ᱠᱮᱫᱮᱭᱟᱞᱮ ᱢᱩᱨᱩᱞᱤᱭᱟᱹ ᱪᱷᱚᱠᱚ ᱨᱮ᱾ ᱟᱨ ᱫᱮᱡ ᱠᱟᱛᱮ ᱱᱟᱦᱟᱜ ᱱᱤᱛᱚᱜ ᱫᱚᱞᱮ ᱥᱮᱴᱮᱨ ᱟᱠᱟᱫ ᱛᱟᱵᱚᱱ ᱛᱤᱨᱤᱝ ᱵᱚᱰᱚᱨ ᱞᱮ ᱯᱟᱨᱚᱢ ᱠᱟᱛᱮ ᱱᱤᱛᱚᱜ ᱡᱷᱟᱲᱠᱷᱚᱸᱰ ᱫᱤᱥᱚᱢ ᱱᱟᱦᱟᱜ ᱞᱮ ᱞᱮᱵᱮᱫ ᱟᱠᱟᱫᱼᱟ᱾ ᱟᱨ ᱱᱚᱣᱟ ᱫᱚ ᱱᱟᱦᱟᱜ ᱪᱮᱫ ᱡᱟᱭᱜᱟ ᱠᱟᱱᱟ? ᱢᱚᱦᱟᱠᱟᱞ ᱯᱨᱚᱫᱷᱟᱱ ᱰᱷᱟᱵᱟ ᱱᱟᱦᱟᱜ ᱞᱮ ᱥᱮᱴᱮᱨ ᱟᱠᱟᱫᱼᱟ᱾ ᱦᱟᱱᱮ ᱯᱟᱨᱚᱢᱮᱱᱟ ᱴᱨᱟᱠ ᱜᱟᱹᱰᱤ ᱠᱚ ᱛᱤᱸᱜᱩ ᱞᱮᱱᱟ ᱛᱟᱦᱮᱸᱫ᱾ ᱟᱨ ᱫᱟᱫᱟ, ᱪᱮᱫ ᱞᱮᱠᱟ ᱠᱷᱚᱵᱚᱨ ᱠᱚ? ᱠᱷᱚᱵᱚᱨ ᱠᱚ ᱴᱷᱤᱠ ᱵᱟᱲᱟ ᱜᱮᱭᱟ᱾ ᱴᱷᱤᱠ ᱵᱟᱲᱟ ᱜᱮᱭᱟ᱾ ᱟᱨ ᱱᱮᱛᱟᱨ ᱦᱚᱸ ᱵᱟᱢ ᱩᱭᱦᱟᱹᱨᱤᱧ ᱠᱟᱱᱟ, ᱦᱤᱲᱤᱧ ᱪᱟᱵᱟ ᱠᱤᱫᱤᱧᱟ᱾ ᱯᱷᱳᱱ ᱦᱚᱸ ᱵᱟᱢ ᱯᱷᱳᱱ ᱵᱟᱲᱟᱭᱮᱫᱼᱟ᱾ ᱪᱤᱠᱟᱹ ᱫᱟᱫᱟ ᱵᱟᱝ, ᱢᱤᱫ ᱫᱤᱱ ᱨᱮ 75 ᱜᱟᱱ ᱯᱷᱳᱱ ᱪᱟᱞᱟᱜ ᱠᱟᱱᱟ, ᱧᱮᱞ ᱢᱮᱥᱮ᱾ 75? ᱦᱮᱸ᱾ ᱮᱱᱠᱷᱟᱱ ᱫᱚ ᱫᱟᱫᱟ ᱤᱧ ᱜᱮ ᱵᱟᱹᱧ ᱧᱮᱞᱮᱫ ᱪᱮ? 24 ᱜᱷᱚᱱᱴᱟ ᱨᱮ 25 ᱜᱷᱚᱱᱴᱟ ᱯᱷᱳᱱ ᱫᱟᱫᱟ ᱪᱟᱞᱟᱜ ᱠᱟᱱᱟ, ᱮᱱ ᱨᱮᱦᱚᱸ ᱵᱟᱝ, ᱟᱨᱮᱢ ᱢᱮᱱᱮᱫᱼᱟ ᱵᱟᱹᱧ ᱩᱭᱦᱟᱹᱨᱮᱫᱟ᱾ ᱵᱟᱹᱧ ᱨᱤᱥᱤᱵᱷᱮᱜᱼᱟ ᱪᱮ ᱫᱟᱫᱟ ᱟᱢᱟᱜ ᱵᱟᱢ ᱠᱚᱞ? ᱨᱤᱥᱤᱵᱷᱮᱜᱼᱟ, ᱩᱱᱟᱹᱜ ᱵᱤᱡᱤ ᱨᱮ ᱢᱮᱱᱟᱜ ᱟᱠᱟᱫ ᱢᱮᱭᱟ᱾ ᱟᱨ ᱱᱩᱭ ᱫᱟᱫᱟ ᱫᱚ ᱦᱟᱸᱜ ᱪᱤᱛᱨᱤ ᱴᱟᱸᱜᱟᱨ ᱠᱚᱲᱟ ᱠᱟᱱᱟ, ᱱᱤᱛᱚᱜ ᱡᱟᱢᱫᱟ 11 ᱨᱮ ᱦᱮᱡ ᱠᱟᱱᱟ, ᱢᱮᱱᱫᱚ ᱢᱮᱱ ᱰᱤᱯᱷᱮᱱᱥ᱾ ᱢᱮᱱ ᱰᱤᱯᱷᱮᱱᱥ ᱥᱮ ᱫᱟᱫᱟ ᱥᱟᱭᱤᱰ ᱰᱤᱯᱷᱮᱱᱥ ᱮᱢ ᱠᱷᱮᱞᱮᱜᱼᱟ? ᱢᱮᱱ ᱰᱤᱯᱷᱮᱱᱥ ᱫᱟᱫᱟ᱾ ᱢᱮᱱ ᱰᱤᱯᱷᱮᱱᱥ᱾ ᱦᱚᱸ, ᱦᱚᱸ᱾ ᱢᱮᱱᱫᱚ ᱪᱮᱫ ᱧᱩᱛᱩᱢ ᱫᱟᱫᱟ? ᱟᱢᱟᱜ ᱚᱨᱤᱡᱤᱱᱟᱞ ᱧᱩᱛᱩᱢ ᱢᱟ ᱨᱟᱢᱥᱟᱹᱭ ᱴᱩᱰᱩ ᱪᱮ? ᱦᱳᱭ᱾ ᱟᱨ ᱦᱚᱦᱚ ᱧᱩᱛᱩᱢ ᱫᱚ? ᱦᱚᱦᱚ ᱧᱩᱛᱩᱢ ᱫᱚ ᱟᱹᱰᱤ ᱜᱟᱱ ᱚᱱᱠᱟ ᱧᱩᱛᱩᱢ ᱫᱚ ᱵᱟᱝ ᱥᱟᱱᱟᱧᱟ᱾ ᱟᱢᱟᱜ ᱫᱟᱫᱟ ᱟᱹᱰᱤ ᱜᱟᱱ ᱧᱩᱛᱩᱢ ᱫᱚ ᱵᱟᱪᱮ? ᱦᱮᱸ᱾ ᱟᱨ ᱤᱱᱥᱴᱟᱜᱨᱟᱢ ᱨᱮ ᱟᱢᱟᱜ ᱪᱮᱫ ᱧᱩᱛᱩᱢ? ᱤᱱᱥᱴᱟᱜᱨᱟᱢ ᱨᱮᱫᱚ ᱱᱤᱭᱩᱴᱚᱱ ᱴᱩᱰᱩ᱾ ᱱᱤᱭᱩᱴᱚᱱ ᱴᱩᱰᱩ᱾ ᱦᱮᱸ᱾ ᱫᱟᱫᱟ, ᱱᱤᱭᱩᱴᱚᱱ ᱜᱮ ᱪᱮ ᱚᱱᱟ ᱪᱮᱫ ᱮ ᱟᱵᱤᱥᱠᱟᱨ ᱞᱮᱫ ᱛᱟᱦᱮᱸᱫ? ᱦᱮᱸ᱾ ᱪᱮᱫ ᱮ ᱟᱵᱤᱥᱠᱟᱨ ᱞᱮᱫᱼᱟ? ᱚᱱᱟ ᱫᱚ ᱫᱟᱫᱟ, ᱩᱱᱤ ᱫᱚ ᱤᱭᱟᱹ ᱠᱟᱱᱟᱭ, ᱪᱮᱫ ᱤᱧ ᱢᱮᱛᱟᱢᱟ, ᱟᱹᱰᱤ ᱜᱟᱱ ᱢᱮᱱᱟᱜᱼᱟ ᱛᱚ ᱫᱟᱫᱟ, ᱚᱱᱟ ᱪᱮᱫ ᱤᱧ ᱞᱟᱹᱭᱟᱢᱟ, ᱚᱸᱰᱮ ᱤᱭᱟᱹ, ᱩᱱᱤ ᱫᱚ, ᱦᱮᱸ? ᱢᱮᱛᱷᱢᱮᱴᱤᱠᱥ ᱨᱤᱱᱤᱡ ᱤᱭᱟᱹ ᱠᱟᱱᱟᱭ᱾ ᱚ ᱦᱚᱸ, ᱤᱧ, ᱟᱫᱚ, ᱟᱪᱪᱷᱟ, ᱟᱪᱪᱷᱟ, ᱢᱮᱛᱷᱢᱮᱴᱤᱠᱥ ᱨᱤᱱᱤᱡ? ᱦᱳᱭ᱾ ᱚ ᱦᱚᱸ᱾ ᱜᱨᱟᱵᱷᱤᱴᱤ᱾ ᱮᱱᱠᱷᱟᱱ ᱫᱚ ᱤᱧ ᱫᱚ ᱵᱷᱩᱞᱤᱧ ᱟᱸᱡᱚᱢ ᱟᱠᱟᱫ ᱫᱟᱫᱟ᱾ ᱜᱨᱟᱵᱷᱤᱴᱤ, ᱜᱨᱟᱵᱷᱤᱴᱤ᱾ ᱤᱧ ᱫᱚ ᱚᱠᱚᱭ ᱞᱟᱹᱭᱟᱹᱧ ᱠᱟᱱᱟ ᱛᱟᱦᱮᱸᱫ, ᱱᱤᱭᱩᱴᱚᱱ ᱴᱩᱰᱩ ᱜᱮ, ᱵᱟᱝ, ᱱᱤᱭᱩᱴᱚᱱ ᱜᱮ ᱨᱟᱹᱱᱩᱭ ᱟᱵᱤᱥᱠᱟᱨ ᱞᱮᱫ ᱛᱟᱦᱮᱸᱫ᱾ ᱤᱧ ᱫᱚ ᱚᱠᱚᱭ ᱪᱚᱝ ᱞᱟᱹᱭᱟᱫᱤᱧᱟ ᱛᱟᱦᱮᱸᱫ, ᱟᱫᱚ ᱮᱱᱠᱷᱟᱱ ᱨᱟᱹᱱᱩ ᱫᱚ ᱛᱚᱵᱮ ᱵᱟᱭ ᱟᱵᱤᱥᱠᱟᱨ ᱟᱠᱟᱫ ᱩᱱᱤ ᱫᱚ᱾ ᱱᱤᱭᱩᱴᱚᱱ ᱞᱚ ᱞᱟᱹᱭ ᱦᱩᱭᱩᱜᱼᱟ ᱫᱟᱫᱟ᱾ ᱦᱮᱸ? ᱛᱮᱦᱮᱧ ᱱᱤᱭᱟᱹ ᱨᱮᱫᱚ ᱵᱟᱝ, ᱟᱨ ᱫᱚᱦᱲᱟ ᱱᱟᱜ ᱞᱟᱝ ᱞᱟᱹᱭ ᱠᱚᱣᱟ ᱱᱤᱭᱩᱴᱚᱱ ᱨᱮᱱᱟᱜ ᱞᱚ ᱫᱚ᱾ ᱦᱳᱭ, ᱦᱳᱭ᱾ ᱵᱟᱠᱷᱟᱱ ᱠᱚ ᱢᱮᱱᱟ ᱧᱩᱛᱩᱢ ᱜᱮ ᱱᱤᱭᱩᱴᱚᱱ ᱫᱚ, ᱠᱷᱟᱹᱞᱤ ᱪᱮᱫ ᱦᱚᱸ ᱵᱟᱭ ᱵᱟᱰᱟᱭᱟ᱾ ᱦᱳᱭ, ᱟᱫᱚ ᱞᱟᱹᱭ ᱦᱩᱭᱩᱜᱼᱟ ᱫᱚᱦᱲᱟ᱾ ᱦᱳᱭ, ᱱᱩᱭ ᱫᱚ ᱱᱟᱦᱟᱜ ᱛᱟᱭ ᱱᱤᱭᱩᱴᱚᱱ ᱦᱚᱸ ᱛᱟᱭ ᱧᱩᱛᱩᱢ, ᱱᱤᱭᱩᱴᱚᱱ ᱴᱩᱰᱩ᱾ ᱟᱨ ᱤᱥᱴᱟ ᱵᱟᱝ, ᱨᱤᱭᱮᱞᱤ ᱫᱚ ᱛᱟᱭ ᱨᱟᱢᱥᱟᱹᱭ ᱴᱩᱰᱩ᱾ ᱟᱨ ᱦᱚᱦᱚ ᱧᱩᱛᱩᱢ ᱛᱟᱭ ᱱᱤᱭᱩᱴᱚᱱ ᱴᱩᱰᱩ᱾ ᱵᱟᱝ, ᱦᱚᱦᱚ ᱧᱩᱛᱩᱢ ᱫᱚ ᱵᱟᱝ, ᱦᱚᱦᱚ ᱧᱩᱛᱩᱢ ᱫᱚ ᱟᱨᱦᱚᱸ ᱵᱷᱮᱜᱟᱨ ᱜᱮᱭᱟ, ᱚᱱᱟ ᱫᱚ ᱤᱱᱥᱴᱟᱜᱨᱟᱢ ᱧᱩᱛᱩᱢ ᱤᱧ ᱞᱟᱹᱭ ᱟᱠᱟᱫᱼᱟ᱾ ᱟᱪᱪᱷᱟ ᱫᱟᱫᱟ᱾ ᱦᱳᱭ᱾ ᱚᱱᱟ ᱫᱚ ᱪᱮᱫ ᱟᱹᱛᱩ ᱵᱚ ᱥᱮᱴᱮᱨ ᱟᱠᱟᱱᱟ ᱚᱱᱟ ᱫᱚ? ᱡᱷᱟᱲᱠᱷᱚᱸᱰ ᱫᱤᱥᱚᱢ ᱨᱮᱱᱟᱜ ᱪᱮᱫ ᱟᱹᱛᱩ ᱪᱚ ᱱᱚᱣᱟ ᱫᱚ? ᱯᱟᱨᱚᱢ ᱠᱮᱜᱼᱟ ᱞᱮ ᱛᱟᱵᱚᱱ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱦᱟᱸᱜ ᱞᱮ ᱥᱮᱴᱮᱨᱚᱜᱼᱟ ᱚᱱᱟ ᱪᱮᱫ ᱠᱚ ᱚᱱᱟ? ᱨᱟᱹᱥᱩᱱ ᱪᱚᱯᱟ᱾ ᱨᱟᱹᱥᱩᱱ ᱪᱚᱯᱟ᱾ A few moments later. ᱟᱨ ᱴᱟᱭᱤᱢ ᱥᱟᱰᱮᱱᱟ ᱛᱟᱵᱚᱱ 2ᱴᱟ 45, ᱟᱨ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱟᱞᱤ ᱡᱷᱟᱲᱠᱷᱚᱸᱰ ᱫᱤᱥᱚᱢ ᱴᱟᱴᱟ ᱵᱟᱡᱟᱨ ᱢᱮᱱᱫᱚ ᱱᱟᱦᱟᱜ ᱴᱟᱴᱟ ᱢᱳᱴᱚᱨᱥ ᱚᱯᱷᱤᱥ ᱵᱟᱨᱦᱮ ᱨᱮ ᱱᱟᱦᱟᱜ ᱥᱮᱴᱮᱨ ᱦᱩᱭ ᱟᱠᱟᱱᱟ᱾ ᱟᱨ ᱱᱤᱛᱚᱜ ᱢᱟ ᱦᱟᱸᱜ ᱫᱟᱠᱟ ᱡᱚᱢ ᱠᱚ ᱪᱷᱩᱴᱤ ᱟᱠᱟᱱᱟ ᱩᱱᱠᱩ ᱥᱟᱨ ᱠᱚᱢᱟ ᱛᱟᱵᱚᱱ, ᱮᱱᱠᱷᱟᱱ ᱫᱚ ᱱᱟᱦᱟᱜ ᱟᱞᱮ ᱱᱟᱦᱟᱜ ᱚᱱᱟ ᱥᱴᱮᱰᱤᱭᱟᱢ ᱥᱮᱫ ᱠᱷᱚᱱ ᱱᱟᱦᱟᱜ ᱨᱟᱣᱩᱱᱰ ᱟᱹᱪᱩᱨ ᱵᱟᱲᱟ ᱧᱚᱜᱟ ᱱᱟᱦᱟᱜ ᱞᱮ᱾ ᱟᱨ ᱴᱟᱴᱟ ᱢᱳᱴᱚᱨᱥ ᱚᱯᱷᱤᱥ ᱫᱚ ᱱᱟᱦᱟᱜ ᱚᱱᱮ ᱛᱟᱵᱚᱱ ᱱᱮᱰᱮ ᱜᱮ ᱱᱟᱦᱟᱜ ᱴᱟᱴᱟ ᱢᱳᱴᱚᱨᱥ ᱚᱯᱷᱤᱥ ᱫᱚ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱪᱷᱩᱴᱤ ᱛᱟᱵᱚᱱ, ᱮᱱᱠᱷᱟᱱ ᱵᱚᱥ ᱠᱚᱦᱚᱸ ᱡᱚᱛᱚ ᱱᱤᱛᱚᱜ ᱞᱚᱧᱪ ᱴᱟᱭᱤᱢ ᱟᱠᱟᱱᱟ ᱠᱚ᱾ ᱟᱨ ᱫᱟᱫᱟ ᱢᱟ ᱠᱚᱴᱨᱟ ᱡᱟᱹᱯᱤᱫ, ᱫᱟᱫᱟ ᱡᱟᱹᱯᱤᱫ ᱞᱟᱜ ᱟᱢ? ᱱᱤᱛᱚᱜ ᱜᱮᱢ ᱮᱵᱷᱮᱱᱚᱜ ᱠᱟᱱᱟ ᱯᱟᱞᱮᱫ? ᱱᱤᱛᱚᱜ ᱤᱧ ᱮᱵᱷᱮᱱᱚᱜ ᱠᱟᱱᱟ᱾ ᱦᱳᱭ, ᱟᱫᱚ ᱱᱤᱛᱚᱜ ᱢᱟ ᱟᱨ ᱩᱱᱤ ᱵᱚᱥ ᱤᱧ ᱯᱷᱳᱱ ᱟᱫᱮᱭᱟ, ᱟᱫᱚᱭ ᱢᱮᱱᱮᱫᱼᱟ ᱞᱚᱧᱪ ᱴᱟᱭᱤᱢ ᱟᱠᱟᱱᱟ, ᱟᱫᱚ ᱠᱤᱪᱷᱩ ᱜᱷᱟᱹᱲᱤᱡ ᱯᱚᱨᱮ ᱱᱟᱦᱟᱜ ᱦᱤᱡᱩᱜ ᱯᱮ, ᱢᱟᱱᱮ 3:30 ᱵᱟᱡᱮ ᱵᱷᱤᱛᱟᱹᱨ ᱞᱮᱠᱟ ᱱᱟᱦᱟᱜ ᱦᱤᱡᱩᱜ ᱯᱮ ᱢᱮᱱᱮᱫᱼᱟ᱾ ᱮᱱᱠᱷᱟᱱ ᱫᱚ ᱱᱤᱛᱚᱜ ᱫᱟᱬᱟ ᱵᱟᱲᱟ ᱧᱚᱜ ᱟᱞᱮ ᱱᱤᱛᱚᱜ, ᱟᱨ ᱱᱚᱛᱮ ᱨᱮ ᱪᱮᱫ ᱞᱮ ᱪᱮᱠᱟ? ᱟᱫᱚ ᱥᱴᱮᱰᱤᱭᱟᱢ ᱥᱮᱫ ᱠᱟᱹᱴᱤᱡ ᱥᱮᱱ ᱧᱚᱜ ᱦᱩᱭᱩᱜᱼᱟ, ᱤᱧ ᱦᱚᱸ ᱵᱟᱹᱧ ᱥᱮᱱ ᱟᱠᱟᱱᱟ᱾ ᱢᱮᱱᱫᱚ ᱱᱟᱦᱟᱜ ᱴᱟᱴᱟ ᱢᱳᱴᱚᱨᱥ ᱥᱴᱮᱰᱤᱭᱟᱢ, ᱢᱤᱫᱴᱟᱜ ᱡᱟᱭᱜᱟ ᱜᱮ ᱱᱟᱦᱟᱜ ᱛᱟᱵᱚᱱ, ᱴᱟᱴᱟ ᱢᱳᱴᱚᱨᱥ ᱥᱴᱮᱰᱤᱭᱟᱢ ᱵᱟᱝ ᱥᱩᱢᱚᱱᱛ ᱢᱩᱞᱜᱟᱣᱠᱚᱨ ᱥᱴᱮᱰᱤᱭᱟᱢ, ᱚᱱᱟ ᱢᱤᱫᱴᱟᱜ ᱡᱟᱭᱜᱟ ᱜᱮ ᱱᱟᱦᱟᱜ ᱛᱟᱵᱚᱱ᱾ ᱟᱫᱚ ᱮᱱᱛᱮ ᱱᱟᱦᱟᱜ ᱥᱮᱱ ᱧᱚᱜ ᱦᱩᱭᱩᱜᱼᱟ ᱱᱤᱛᱚᱜ, ᱟᱨ ᱟᱹᱰᱤ ᱫᱤᱱ ᱦᱩᱭᱩᱜ ᱠᱟᱱᱟ ᱱᱟᱦᱟᱜ, ᱢᱟᱱᱮ ᱢᱟᱲᱟᱝ ᱫᱷᱟᱣ ᱞᱤᱜᱽ ᱡᱚᱠᱷᱟᱜ ᱠᱟᱱᱟ ᱡᱟᱦᱟᱸ ᱥᱮᱱ, ᱟᱨ ᱱᱚᱣᱟ ᱫᱷᱟᱣ ᱯᱨᱮᱠᱴᱤᱥ ᱠᱚᱢᱟ ᱱᱟᱦᱟᱜ ᱪᱟᱹᱞᱩ ᱟᱠᱟᱱ ᱜᱮᱭᱟ᱾ ᱟᱫᱚ ᱤᱧ ᱢᱟ ᱱᱟᱦᱟᱜ ᱚᱸᱰᱮ ᱱᱟᱦᱟᱜ ᱚᱱᱮ ᱚᱱᱠᱟ ᱤᱱᱡᱩᱨᱤ ᱠᱷᱟᱹᱛᱤᱨ ᱛᱮ ᱱᱟᱦᱟᱜ ᱤᱧ ᱢᱟ ᱵᱟᱡᱟᱣ ᱠᱟᱹᱱᱟᱹᱧ ᱪᱮ, ᱚᱱᱟ ᱠᱷᱟᱹᱛᱤᱨ ᱛᱮ ᱱᱟᱦᱟᱜ ᱤᱧ ᱢᱟ ᱯᱨᱮᱠᱴᱤᱥ ᱠᱚᱨᱮ ᱵᱟᱹᱧ ᱮᱴᱮᱱᱰ ᱜᱚᱫ ᱫᱟᱲᱮ ᱟᱠᱟᱫᱼᱟ᱾ ᱟᱨ ᱱᱚᱣᱟ ᱫᱷᱟᱣ JSA league ᱤᱧ ᱠᱷᱮᱞᱟ ᱪᱮ ᱵᱟᱝᱟ, ᱚᱱᱟ ᱢᱟ ᱱᱟᱦᱟᱜ ᱴᱷᱟᱹᱣᱠᱟᱹ ᱵᱟᱹᱪᱩᱜ ᱜᱮᱭᱟ, ᱪᱮᱫᱟᱜ ᱥᱮ ᱡᱟᱸᱜᱟ ᱵᱟᱡᱟᱣ ᱠᱟᱛᱮ ᱢᱟ ᱱᱟᱦᱟᱜ ᱩᱱᱟᱹᱜ ᱞᱚᱜᱚᱱ ᱨᱤᱠᱚᱵᱷᱟᱨᱤ ᱢᱟ ᱢᱟᱱᱮ ᱵᱚᱛᱚᱨ ᱦᱚᱸ ᱵᱩᱡᱷᱟᱹᱜᱼᱟ ᱪᱮ, ᱚᱱᱠᱟ ᱢᱟ ᱱᱟᱦᱟᱜ ᱵᱮᱥ ᱢᱟ ᱱᱟᱦᱟᱜ ᱵᱮᱥ ᱟᱠᱟᱱ ᱜᱮᱭᱟ, ᱛᱟᱲᱟᱢ ᱵᱟᱲᱟ ᱠᱚᱢᱟ ᱜᱟᱱᱚᱜ ᱠᱟᱱ ᱜᱮᱭᱟ᱾ ᱟᱨ ᱰᱚᱠᱴᱚᱨ ᱦᱚᱸᱭ ᱢᱟᱱᱟ ᱟᱠᱟᱫᱤᱧᱟ, ᱢᱤᱛᱟᱹᱧ ᱠᱟᱱᱟ, "ᱱᱤᱛᱚᱜ ᱫᱟᱹᱲ ᱵᱟᱲᱟ ᱯᱨᱮᱠᱴᱤᱥ ᱠᱚᱦᱚᱸ ᱫᱚ ᱱᱟᱦᱟᱜ ᱟᱞᱚᱢ ᱯᱨᱮᱠᱴᱤᱥ ᱵᱟᱲᱟᱭᱟ, ᱱᱤᱛᱚᱜ ᱫᱚ ᱠᱤᱪᱷᱩ ᱫᱤᱱ ᱞᱟᱹᱜᱤᱫ ᱫᱚ ᱱᱟᱦᱟᱜ ᱨᱮᱥᱴ ᱢᱮ, ᱤᱱᱟᱹ ᱯᱚᱨᱮ ᱵᱟᱹᱭ ᱵᱟᱹᱭ ᱛᱮ ᱱᱟᱦᱟᱜ ᱮᱦᱚᱵ ᱢᱮ᱾" ᱟᱫᱚ ᱱᱚᱰᱮ ᱫᱚ ᱱᱟᱦᱟᱜ, ᱪᱮᱫ ᱤᱧ ᱢᱮᱱᱟ, ᱴᱷᱟᱹᱣᱠᱟᱹ ᱠᱟᱛᱷᱟ ᱫᱚ ᱱᱟᱦᱟᱜ ᱤᱧ ᱞᱟᱹᱭ ᱩᱛᱟᱹᱨᱮᱜᱼᱟ, ᱱᱚᱰᱮ ᱫᱚ ᱱᱟᱦᱟᱜ ᱵᱚᱥ ᱜᱮ ᱱᱟᱦᱟᱜ ᱦᱚᱦᱚ ᱟᱠᱟᱫᱼᱟ ᱱᱟᱦᱟᱜ᱾ ᱟᱞᱮ ᱴᱟᱴᱟ ᱢᱳᱴᱚᱨᱥ ᱴᱤᱢ ᱨᱤᱱᱤᱡ ᱵᱚᱥ ᱱᱟᱦᱟᱜ ᱦᱚᱦᱚ ᱟᱠᱟᱫᱼᱟ, ᱚᱱᱟ ᱦᱤᱥᱟᱹᱵ ᱛᱮ ᱱᱟᱦᱟᱜ ᱤᱧ ᱫᱩᱧ ᱦᱮᱡ ᱟᱠᱟᱱᱟ᱾ ᱟᱫᱚ ᱩᱱᱤ ᱱᱟᱦᱟᱜ ᱦᱮᱡ ᱞᱮᱱ ᱜᱮ, ᱪᱮᱫ ᱱᱟᱦᱟᱜ ᱢᱤᱫ ᱵᱟᱨ ᱯᱚᱫ ᱠᱟᱛᱷᱟ ᱟᱡ ᱥᱟᱞᱟᱜ ᱨᱚᱯᱚᱲ ᱦᱩᱭᱩᱜᱼᱟ, ᱛᱚᱵᱮ ᱩᱛᱟᱹᱨ ᱱᱟᱦᱟᱜ ᱴᱷᱟᱹᱣᱠᱟᱹ ᱵᱟᱰᱟᱭᱚᱜᱼᱟ᱾ ᱟᱨ ᱪᱮᱫ ᱠᱷᱟᱹᱛᱤᱨ ᱦᱚᱦᱚ ᱟᱠᱟᱫᱤᱧᱟ, ᱤᱧ ᱦᱚᱸ ᱱᱟᱦᱟᱜ ᱵᱟᱹᱧ ᱵᱟᱰᱟᱭᱟ᱾ ᱟᱫᱚ ᱢᱤᱛᱟᱹᱧ ᱠᱟᱱᱟ, "ᱦᱤᱡᱩᱜ ᱢᱮ", ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱵᱟᱫᱽᱫᱷᱚ ᱛᱮ ᱦᱮᱡ ᱯᱟᱲᱟᱣ ᱟᱹᱫᱤᱧᱟ᱾ ᱟᱨ ᱵᱚᱥ ᱠᱟᱱᱟᱭ, ᱩᱱᱤᱭᱟᱜ ᱠᱟᱛᱷᱟ ᱢᱟ ᱟᱸᱡᱚᱢ ᱦᱩᱭᱩᱜ ᱜᱮᱭᱟ ᱪᱮ᱾ ᱟᱫᱚ ᱦᱮᱡ ᱦᱩᱭ ᱟᱠᱟᱱᱟ, ᱟᱫᱚ ᱱᱤᱛᱚᱜ ᱫᱟᱠᱟ ᱡᱚᱢ ᱠᱚ ᱪᱷᱩᱴᱤ ᱟᱠᱟᱱᱟ᱾ ᱦᱤᱡᱩᱜ ᱦᱤᱡᱩᱜ ᱛᱮᱦᱚᱸ ᱟᱞᱮ ᱞᱮ ᱞᱮᱴ ᱮᱱᱟ, ᱟᱨ ᱤᱧ ᱢᱟ ᱮᱱᱟᱝ ᱢᱟ ᱵᱚᱥ ᱛᱮ ᱦᱤᱡᱩᱜ ᱤᱧ ᱢᱮᱱ ᱞᱮᱫ ᱛᱟᱦᱮᱸᱫ᱾ ᱟᱨ ᱱᱩᱭ ᱫᱟᱫᱟ ᱦᱟᱜ ᱠᱟᱹᱢᱤ ᱢᱮᱱᱟᱜ ᱠᱷᱟᱹᱛᱤᱨ ᱛᱮᱜᱮ ᱥᱮ ᱤᱧ ᱦᱚᱸ ᱱᱚᱣᱟ ᱜᱟᱹᱰᱤ ᱛᱮ ᱱᱟᱦᱟᱜ ᱦᱮᱡ ᱯᱟᱲᱟᱣ ᱟᱹᱫᱤᱧᱟ᱾ ᱟᱫᱚ ᱪᱮᱫᱟᱜ ᱤᱧ ᱵᱚᱥ ᱛᱤᱧ ᱦᱤᱡᱩᱜ ᱦᱚᱞᱚ ᱠᱚᱪᱚ ᱥᱟᱨ, ᱱᱩᱭ ᱫᱟᱫᱟ ᱛᱮᱠᱷᱟᱱ ᱫᱚ ᱱᱚᱜᱼᱚ ᱱᱚᱝᱠᱟ ᱟᱨᱟᱢ ᱥᱮ ᱫᱩᱲᱩᱵ ᱠᱟᱛᱮᱫ ᱦᱮᱡ ᱦᱩᱭᱱᱟ᱾ ᱟᱫᱚ ᱩᱱᱤ ᱵᱚᱥ ᱜᱮ ᱱᱟᱦᱟᱜ ᱦᱮᱡ ᱞᱮᱱ ᱜᱮ ᱛᱟᱵᱚᱱ, ᱱᱤᱛᱚᱜ ᱛᱟᱺᱜᱤ ᱦᱩᱭᱩᱜᱼᱟ᱾ ᱟᱨ ᱪᱮᱫ ᱞᱟᱹᱠᱛᱤ ᱱᱟᱦᱟᱜ ᱚᱱᱟ ᱢᱟ ᱟᱡ ᱦᱮᱡ ᱠᱟᱛᱮᱫ ᱜᱮ ᱵᱟᱲᱟᱭᱚᱜᱼᱟ᱾ ᱟᱫᱚ ᱞᱮ ᱫᱟᱬᱟ ᱵᱟᱲᱟ ᱧᱚᱜᱟ ᱥᱴᱮᱰᱤᱭᱟᱢ ᱥᱮᱫ ᱱᱟᱦᱟᱜ, ᱥᱩᱢᱚᱱᱛ ᱢᱩᱞᱜᱟᱣᱠᱚᱨ ᱥᱴᱮᱰᱤᱭᱟᱢ ᱥᱮᱫ, ᱥᱴᱮᱰᱤᱭᱟᱢ ᱠᱚ ᱠᱟᱹᱴᱤᱡ ᱤᱧ ᱫᱮᱠᱷᱟᱣ ᱵᱟᱲᱟ ᱧᱚᱜ ᱟᱯᱮᱭᱟ᱾ ᱟᱨ ᱱᱚᱣᱟ ᱫᱚ ᱱᱟᱦᱟᱜ ᱠᱨᱤᱠᱮᱴ ᱥᱴᱮᱰᱤᱭᱟᱢ ᱠᱟᱱᱟ, ᱟᱫᱚ ᱴᱟᱴᱟ ᱢᱳᱴᱚᱨᱥ ᱠᱨᱤᱠᱮᱴ ᱥᱴᱮᱰᱤᱭᱟᱢ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱟᱹᱰᱤ ᱢᱟᱱᱮ ᱞᱚᱱᱰᱚᱱ ᱞᱮᱠᱟ ᱡᱟᱭᱜᱟᱧ ᱵᱩᱡᱷᱟᱹᱣᱮᱫᱼᱟ, ᱢᱟᱱᱮ ᱯᱩᱨᱟᱹ ᱢᱟᱱᱮ ᱦᱟᱹᱨᱭᱟᱹᱲ ᱜᱮ᱾ ᱟᱨ ᱠᱳᱢᱯᱟᱱᱤ ᱮᱨᱤᱭᱟ ᱡᱟᱭᱜᱟ ᱠᱟᱱᱟ ᱪᱮ ᱛᱟᱵᱚᱱ, ᱚᱱᱠᱟ ᱜᱮ ᱯᱩᱨᱟᱹ ᱥᱟᱡᱟᱣ ᱥᱟᱯᱲᱟᱣ ᱨᱮᱰᱤ ᱠᱟᱛᱮᱫ ᱠᱚ ᱫᱚᱦᱚ ᱟᱠᱟᱫᱼᱟ᱾ ᱟᱨ ᱫᱟᱫᱟ ᱡᱟᱹᱯᱤᱫ ᱞᱟᱜ ᱛᱟᱦᱮᱸᱫ, ᱱᱤᱛᱚᱜ ᱜᱮ ᱮᱵᱷᱮᱱ ᱟᱠᱟᱱᱟ᱾ ᱦᱳᱭ᱾ ᱫᱮᱞᱟ, ᱱᱤᱛᱚᱜ ᱞᱟᱜᱟᱭ ᱢᱮ, ᱥᱴᱮᱰᱤᱭᱟᱢ ᱥᱮᱫ ᱵᱚ ᱫᱟᱬᱟ ᱵᱟᱲᱟ ᱧᱚᱜᱟ ᱠᱟᱹᱴᱤᱡ᱾ ᱟᱢ ᱥᱮᱱ ᱟᱠᱟᱱᱟᱢ ᱪᱮ ᱵᱟᱝ ᱴᱟᱴᱟ ᱢᱳᱴᱚᱨᱥ ᱥᱴᱮᱰᱤᱭᱟᱢ? ᱤᱧ ᱫᱚ ᱢᱤᱫ ᱫᱷᱟᱣ ᱵᱟᱹᱧ, ᱢᱤᱫ ᱫᱷᱟᱣ ᱵᱟᱢ ᱥᱮᱱ ᱟᱠᱟᱱᱟ ᱪᱮ? ᱵᱟᱝ᱾ ᱟᱨ ᱫᱮᱞᱟ, ᱚᱸᱰᱮ ᱠᱟᱹᱴᱤᱡ ᱤᱫᱤ ᱧᱚᱜ ᱢᱮ, ᱚᱸᱰᱮ ᱫᱟᱹᱲ ᱧᱚᱜ ᱢᱮ ᱵᱟᱨ ᱨᱟᱣᱩᱱᱰ ᱜᱟᱱ᱾ ᱟᱨ ᱚᱸᱰᱮ ᱠᱷᱚᱱ, ᱦᱳᱭ᱾ ᱡᱚᱢ ᱞᱮᱠᱟ ᱢᱚᱴᱟᱜ ᱠᱟᱱᱟ ᱪᱮ, ᱟᱨ ᱰᱚᱱ ᱞᱮᱠᱟ ᱢᱟ ᱡᱚᱢ ᱧᱮᱞᱚᱜ ᱠᱟᱱᱟ᱾ ᱟᱨ ᱰᱚᱱ ᱧᱟᱢᱚᱜᱼᱟ ᱛᱚ? ᱦᱮᱸ? ᱜᱩᱞᱠᱚᱱᱰᱤ ᱫᱟᱜ ᱧᱟᱢᱚᱜᱼᱟ ᱛᱚ? ᱜᱳᱞᱠᱩᱱᱰᱤ ᱫᱟᱜ ᱫᱚ ᱧᱟᱢᱚᱜᱼᱟ ᱪᱮ ᱵᱟᱭ ᱧᱟᱢᱚᱜᱼᱟ? ᱛᱚ ᱚᱱᱟ ᱥᱩᱨ ᱨᱮ ᱤᱭᱟᱹ ᱦᱟᱺᱰᱤ ᱠᱚ ᱟᱹᱠᱷᱨᱤᱧᱮᱜᱼᱟ, ᱵᱟᱨ ᱵᱟᱹᱴᱤ ᱫᱚ ᱵᱚᱰᱚᱡ ᱦᱟᱺᱰᱤ ᱠᱤᱨᱤᱧ ᱫᱟᱲᱮᱭᱟᱢᱟ᱾ ᱵᱚᱰᱚᱡ ᱦᱟᱺᱰᱤ᱾ ᱦᱳᱭ᱾ ᱟᱨ ᱡᱚ ᱞᱮᱠᱟ, ᱦᱮᱸ? ᱥᱤᱴᱷᱟᱹ ᱠᱟᱱᱟ ᱪᱮ? ᱥᱤᱴᱷᱟᱹ ᱫᱚ ᱵᱟᱝ, ᱟᱨ ᱛᱟᱵᱞᱟ, ᱛᱟᱵᱞᱟ ᱵᱚ ᱵᱚᱰᱚᱡ ᱦᱚᱪᱚ ᱠᱚᱣᱟ, ᱦᱳᱭ᱾ ᱟᱨ ᱤᱭᱟᱹ? ᱚᱠᱟ ᱞᱮᱸᱜᱟ ᱥᱮ ᱡᱚᱡᱚᱢ? ᱱᱚᱣᱟ ᱱᱚᱛᱮ ᱡᱚᱡᱚᱢ᱾ ᱡᱚᱡᱚᱢ ᱛᱚ? ᱡᱚᱡᱚᱢ ᱯᱟᱥᱴᱟ᱾ ᱟᱨ ᱡᱚ ᱞᱮᱠᱟ ᱢᱚᱴᱟᱜ ᱠᱟᱱᱟ ᱪᱮ, ᱵᱚᱰᱤᱢ ᱵᱮᱱᱟᱣᱮᱫ ᱪᱮ, ᱚᱸᱰᱮ ᱫᱟᱹᱲ ᱟᱹᱪᱩᱨ ᱡᱚᱝᱚᱜ ᱢᱮᱜᱮ ᱱᱤᱦᱟᱹᱛᱤ᱾ ᱟᱹᱰᱤ ᱜᱟᱱ ᱡᱚᱢ ᱛᱮ ᱟᱫᱚ ᱵᱷᱤᱛᱟᱹᱨ ᱵᱚ ᱵᱚᱞᱚᱱᱟ ᱪᱮ ᱵᱟᱨᱦᱮ ᱠᱷᱚᱱᱟᱜ ᱜᱮᱵᱚ ᱧᱮᱞᱟ ᱥᱴᱮᱰᱤᱭᱟᱢ? ᱵᱟᱨᱦᱮ ᱠᱷᱚᱱᱟᱜ ᱜᱮ᱾ ᱟᱨ ᱱᱚᱜᱼᱚᱭ ᱛᱟᱵᱚᱱ ᱦᱟᱸᱜ ᱥᱩᱢᱚᱱᱛ ᱢᱩᱞᱜᱟᱣᱠᱚᱨ ᱥᱴᱮᱰᱤᱭᱟᱢ᱾ ᱦᱟᱱᱛᱮ ᱨᱮ ᱱᱟᱦᱟᱜ ᱟᱫᱚ ᱵᱟᱨᱦᱮ ᱵᱟᱨᱦᱮ ᱛᱮᱞᱮ ᱨᱟᱣᱩᱱᱰ ᱵᱟᱲᱟ ᱧᱚᱜᱮᱜᱼᱟ᱾ ᱱᱮᱛᱮ ᱞᱮᱸᱜᱟ ᱥᱮᱫ ᱤᱫᱤ ᱢᱮ ᱫᱟᱫᱟ᱾ ᱟᱹᱰᱤ ᱛᱟᱜᱽᱲᱟ ᱧᱮᱞᱚᱜ ᱠᱟᱱᱟ ᱢᱚᱭᱫᱟᱱ᱾ ᱟᱨ ᱯᱩᱨᱟᱹᱯᱩᱨᱤ 1 ᱵᱚᱨᱥᱚ ᱯᱚᱨᱮ ᱩᱛᱟᱹᱨ ᱛᱟᱵᱚᱱ ᱥᱩᱢᱚᱛ ᱢᱩᱞᱜᱟᱣᱠᱚᱨ ᱥᱴᱮᱰᱤᱭᱟᱢ ᱦᱟᱸᱜ ᱦᱮᱡ ᱩᱛᱟᱹᱨ ᱦᱩᱭᱩᱜ ᱠᱟᱱᱟ᱾ ᱢᱟᱱᱮ ᱵᱟᱨᱦᱮ ᱥᱮᱫ ᱨᱮᱜᱮ ᱢᱤᱱᱟᱹᱧᱟ᱾ ᱟᱨ ᱱᱤᱛᱚᱜ ᱢᱟ ᱢᱚᱭᱫᱟᱱ ᱠᱚᱨᱮ ᱦᱚᱸ ᱚᱠᱚᱭ ᱪᱤᱞᱤ ᱦᱚᱸ ᱵᱟᱹᱪᱩᱜ ᱠᱚᱫᱚ ᱛᱟᱵᱚᱱ, ᱮᱱᱠᱷᱟᱱ ᱵᱟᱨᱦᱮ ᱥᱮᱫ ᱠᱷᱚᱱᱟᱜ ᱜᱮᱞᱮ ᱧᱮᱞ ᱵᱟᱲᱟᱭᱮᱫᱼᱟ ᱴᱟᱭᱤᱢ ᱯᱟᱥ᱾ ᱟᱨ ᱵᱚᱥ ᱦᱚᱸ ᱱᱟᱜ ᱚᱱᱮ ᱚᱱᱠᱟ 3:30 ᱵᱟᱡᱮ ᱞᱮᱠᱟ ᱦᱮᱡ ᱮ ᱢᱮᱱ ᱟᱠᱟᱫᱼᱟ᱾ ᱟᱫᱚ ᱱᱚᱜᱼᱚ ᱱᱚᱝᱠᱟᱱᱟᱜ ᱛᱟᱵᱚᱱ 1 ᱵᱚᱨᱥᱚ ᱯᱚᱨᱮ ᱩᱛᱟᱹᱨ ᱡᱟᱦᱟᱸ ᱞᱤᱜᱽ ᱡᱚᱠᱷᱟᱡ ᱜᱮ, ᱟᱨ ᱚᱱᱟ ᱯᱚᱨᱮ ᱦᱮᱡ ᱵᱟᱝ ᱦᱩᱭ ᱟᱠᱟᱱᱟ᱾ ᱟᱨ ᱱᱚᱜᱼᱚ ᱱᱚᱝᱠᱟ ᱜᱮ ᱵᱟᱨᱦᱮ ᱠᱷᱚᱱᱟᱜ, ᱟᱨ ᱤᱭᱩᱴᱩᱵᱽ ᱵᱷᱤᱰᱤᱭᱳ ᱢᱟᱫᱽᱫᱷᱚᱢ ᱠᱚᱛᱮ ᱢᱟᱯᱮ ᱱᱚᱰᱮᱱᱟᱜ ᱵᱷᱤᱰᱤᱭᱳ ᱠᱚᱠᱚ ᱟᱲᱟᱜ ᱵᱟᱲᱟᱭᱮᱫ ᱜᱮᱭᱟ, ᱯᱨᱮᱠᱴᱤᱥ ᱵᱷᱤᱰᱤᱭᱳ ᱠᱚ, ᱚᱱᱟ ᱢᱟᱯᱮ ᱧᱮᱞ ᱵᱟᱲᱟᱭᱮᱫ ᱜᱮᱭᱟ ᱛᱟᱵᱚᱱ᱾ ᱟᱫᱚ ᱤᱧ ᱦᱚᱸ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱱᱚᱜᱼᱚ ᱱᱚᱝᱠᱟ ᱥᱴᱮᱰᱤᱭᱟᱢ ᱵᱟᱨᱦᱮ ᱠᱷᱚᱱᱟᱜ᱾ ᱢᱮᱱᱫᱚ ᱴᱟᱴᱟ ᱢᱳᱴᱚᱨᱥ ᱯᱷᱩᱴᱵᱚᱞ ᱜᱨᱟᱣᱩᱱᱰ, ᱥᱩᱢᱚᱛ ᱢᱩᱞᱜᱟᱣᱠᱚᱨ ᱥᱴᱮᱰᱤᱭᱟᱢ ᱦᱚᱸ ᱠᱟᱱᱟ᱾ ᱵᱷᱤᱛᱟᱹᱨ ᱵᱚᱞᱚ ᱧᱚᱜᱚᱜᱼᱟ ᱪᱮ ᱵᱟᱝ? ᱟᱨ ᱵᱚᱞᱚ ᱛᱟᱨᱟ ᱧᱚᱜ ᱱᱮᱰᱮ ᱡᱚᱡᱚᱢ ᱥᱮᱫ, ᱡᱚᱡᱚᱢ ᱥᱮᱫ ᱫᱟᱫᱟ᱾ ᱟᱨ ᱦᱮᱡ ᱟᱠᱟᱱᱟᱞᱮ, ᱢᱟᱱᱮ ᱵᱚᱞᱚ ᱛᱟᱨᱟ ᱧᱚᱜᱚᱜ ᱠᱟᱱ ᱜᱮᱭᱟᱞᱮ ᱛᱟᱵᱚᱱ ᱥᱴᱮᱰᱤᱭᱟᱢ, ᱢᱮᱱᱫᱚ ᱥᱩᱢᱚᱛ ᱢᱩᱞᱜᱟᱣᱠᱚᱨ ᱥᱴᱮᱰᱤᱭᱟᱢ᱾ ᱥᱤᱫᱷᱟᱹ ᱞᱟᱜᱟᱭ ᱢᱮ ᱫᱟᱫᱟ, ᱱᱟᱛᱮ ᱥᱤᱫᱷᱟᱹ᱾ ᱱᱮ ᱱᱮᱛᱮ ᱨᱮᱜᱮ ᱛᱤᱸᱜᱩᱭ ᱢᱮ᱾ ᱫᱤᱯᱩ ᱫᱟ᱾ ᱟᱨ ᱯᱩᱨᱟᱹᱯᱩᱨᱤ ᱵᱚᱞᱚ ᱩᱛᱟᱹᱨ ᱦᱩᱭᱱᱟ ᱛᱟᱵᱚᱱ ᱥᱩᱢᱚᱛ ᱢᱩᱞᱜᱟᱣᱠᱚᱨ ᱥᱴᱮᱰᱤᱭᱟᱢ ᱟᱹᱰᱤ ᱫᱤᱱ ᱯᱚᱨᱮ, ᱢᱮᱱᱫᱚ ᱦᱟᱸᱜ 1 ᱵᱚᱨᱥᱚ ᱯᱚᱨᱮ᱾ ᱫᱤᱯᱩ ᱫᱟ, ᱫᱤᱯᱩ ᱫᱟ, ᱡᱚᱦᱟᱨ ᱜᱮ᱾ ସନ୍ଦୀପ ଦା, ଜୁହାର ଗେ। ଜୁହାର, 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 ଜୁହାର। କେମିତି ଅଛ? ଭଲ? ସବୁ ଭଲ ଅଛି। ଆଉ କ'ଣ ଦେଖୁଛ? Reels video? Reels video ଟିକେ ଆଉ। Time pass. Time pass. ହଁ। ଆଉ ଖବର କେମିତି? ଭଲ? ସବୁ ଭଲ। ଆଜିକାଲି ତ ପୁରାପୁରି ଭୁଲିଗଲ। ନାଇଁ, ନାଇଁ, ଭୁଲି ନାଇଁ। ତୋ ପାଇଁ ଗୋଟେ ପିଲିଆ, ତୋ ପାଇଁ ଗୋଟେ ଫରମ ଲେଖା ହେଇଛି ପରା ଏ ବର୍ଷ ପାଇଁ। ସାଧୁ କମ୍ ବ୍ୟାକ୍। ଇଞ୍ଜୁରିରୁ କମ୍ ବ୍ୟାକ୍ ହବ ଆଉ। ସ୍ଥାୟୀ ସିଟ୍ ହେ। ଦେଖବା କ'ଣ ହେଉଛି। ଏ ଭାଇ, ଇଲେକ୍ସନ ଗୋଟେ ସ୍ଥାୟୀ ସିଟ୍। ହେଁ? ସ୍ଥାୟୀ ସିଟ୍। ପୁରା ତ ସଂସଦ ନା। ନାଇଁ, ସନ୍ଦୀପ ଭାଇ, ଏତେ ତାରିଫ ନାଇଁ କର। ଆଉ? ଆଉ ସବୁ ଠିକ୍ ଅଛି। ଆଉ ଖାଇଲ କି ନାଇଁ? ହଁ, ଖାଇବାର ହେଇଯାଇଛି। ହେଇଯାଇଛି। ଭାଉଜ ପୁରା ଭଲସେ ବନେଇ ଦେଲା ତ। ମାଂସ ବନେଇଥିଲା, ଭାଉଜ ମାଂସ ବନେଇଥିଲା। ନା, ନା, ଖାଇବା ତ ସେ ଆଉ। ହଁ। ଓଡ଼ିଆ ଘରେ କି ବନାଏ, ସମସ୍ତେ ଜାଣନ୍ତି। ପଖାଳ ଭାତ, ପଖାଳ ଭାତ, ଡାଲି, ଭଜା, ନାଇଁ, ଭାଉଜ ଆଜିକାଲି ତୁମକୁ ଭଲ ଭଲ ମାନେ ରୋଷେଇ କରି ଦେଉଛି, ସେଥିପାଇଁ ତୁମର ବଡି ଫିଗର ଟିକେ ପୁରା ବଢିଆ ଦେଖାଯାଉଛି। ନା, ଟିକେ ହାଲକା ହେଇଯାଇଛି ଆଉ ଟିକେ ବଢି ଯାଇଛି। ପ୍ରାକ୍ଟିସ କରୁଛ ଯେ? ଟିକେ ପ୍ରାକ୍ଟିସ ହଉଛି। ଆଚ୍ଛା। ଟିକେ ଟିକେ କମ ତ ହବାର ଦରକାର, ଟିକେ ବେଶୀ ବି ନାଇଁ, ଚଳିବ। ᱟᱨ ᱱᱩᱭ ᱫᱚ ᱱᱟᱦᱟᱜ ᱥᱚᱱᱫᱤᱯ ᱫᱟ ᱠᱟᱱᱟᱭ, ᱥᱚᱱᱫᱤᱯ ᱢᱚᱦᱟᱱᱛᱤ᱾ ᱟᱨ ᱴᱟᱴᱟ ᱢᱳᱴᱚᱨᱥ ᱴᱤᱢ ᱨᱤᱱᱤᱡ ᱢᱮᱱᱮᱡᱽᱢᱮᱱᱴ ᱱᱟᱦᱟᱜ ᱟᱡ ᱜᱮ ᱱᱟᱦᱟᱜ ᱢᱮᱱᱮᱡᱽᱢᱮᱱᱴ ᱵᱟᱲᱟᱭᱟ᱾ ᱥᱚᱱᱫᱤᱯ ᱫᱟ, ହଁ। ଠିକ୍ ଅଛି ତାହେଲେ, ଖବର ବଢ଼ିଆ ଅଛି ତ? ସବୁ ସବୁ ଭଲ ଅଛି। ଠିକ୍ ଅଛି। ସତରେ? ହଁ, ସତରେ। ଆଚ୍ଛା। ଗୋଟେ ଭିଡିଓଟା ଅଛି ନା, ଆଦିବାସୀ। ହଁ, ପୁରା ଲାଇକ୍ କର ତ? ହଁ, ଲାଇକ୍ କରୁନ୍ ତ। ଆଉ ସାନ୍ତାଳୀ ଭାଷା? ହଁ, ସାନ୍ତାଳୀ ଭାଷା ବାଲା ଭିଡିଓ। ହଁ ତ, ବୁଝିପାର କି ନାଇଁ? ବୁଝି ନାଇଁ ପାର, ଲେକିନ୍ ବହୁତ ବଢ଼ିଆ ଡାନ୍ସ କରୁছ ନା, ଆମକୁ ବହୁତ ଭଲ ଲାଗେ। Good, good video. ହଁ, ଗୁଡ୍, ଗୁଡ୍। ସନ୍ଦୀପ ଦା, ତୁମେ ଦେଖିଲ କି ନାଇଁ ଆଲବମ୍ ଭିଡିଓ? ଗୁଡ୍, ଗୁଡ୍, ମୁଇଁ ମିନିମମ୍ ନାଇଁ ବି ମାନେ 50 ଉପରେ କ୍ରସ୍ ହେଇଯାଇଛି ଦେଖିକରି। ହଁ, ମାନେ କେତେ ଥର ଦେଖିଲ? 50 ବୋଲେ ପ୍ଲସ୍ ହେଇଛି। ମାନେ 50ରୁ ଉପରେ? ହଁ, ପୁରା ହେଇଯାଇଛି। ବାବା, ବହୁତ। କାହାରିକେ ଦେଖି ନାଇଁ, ସେ ହିରୋଇନକେ ଦେଖିଛି। ଭାଇ, ଭାଇ ଦେଖୁନି। ଭାଇକେ ଦେଖି ନାଇଁ, ସେ ହିରୋଇନକେ ଦେଖିଛି। ମତେ ନା, ମତେ ନା ଦେଖି। ତାହେଲେ ତୁ ତ ସେଥିରେ ହିରୋଇନ ଭଲ ଥିଲା। ଆଚ୍ଛା। ନାଇଁ, ନାଇଁ, ଆଲବମଟା ବହୁତ ମାନେ କି ବୋଲେ, ନୂଆ ଆଲବମଟା ନା, ବହୁତ ନୂଆ ବଢ଼ିଆ। ଆଲବମଟା ବହୁତ ଭଲ ହେଇଛି। ଆଚ୍ଛା। ଆର୍ ମୁଁ ସେଟା ଏକ୍ସପେକ୍ଟ କରିଥିଲି କି ସାଧୁ ପାରବା ବୋଲେ ଡାନ୍ସ, ତ ସାଧୁ ତ ବହୁତ, ସାଧୁର ଡାନ୍ସ ତ ସେଟା ଜାକାତ ଅଛି। ଅଛି, ହଁ। ସେ ଯୋଉ ଗୋଟେ କୋଉ ମ୍ୟାଚରେ ତୋର ଗୋଟେ ସେଟା ଇଏ ଥିଲା। ଓହୋ, ଇଏଟା। ହଁ, ହଁ। ସେଇଟା ଭଲ ଲାଗିଲା। ଆଚ୍ଛା। ନୂଆ ଗୋଟେ ଜିନିଷ ସେ ଡାନ୍ସରେ ମିଳିଲା। ଠିକ୍ ଅଛି ସନ୍ଦୀପ ଭାଇ, ଦିଲ ସେ ଧନ୍ୟବାଦ, thank you. 50 ଥର ଉପରେ ଦେଖିଛ ମାନେ ଆଉ କ'ଣ? ମିଛ ନାଇଁ କହୁଛ ତ? ନା, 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 ନା। ᱟᱪᱪᱷᱟ, ᱴᱷᱤᱠ ᱟᱪᱷᱮ᱾ ᱟᱨ ᱱᱚᱜᱼᱚᱭ ᱱᱚᱝᱠᱟ ᱛᱟᱵᱚᱱ ᱥᱚᱱᱫᱤᱯ ᱫᱟ ᱦᱚᱸ ᱯᱩᱨᱟᱹ 50 ᱛᱷᱚᱨ ᱠᱷᱚᱱᱟᱜ ᱰᱷᱮᱨ ᱟᱞᱵᱚᱢ ᱵᱷᱤᱰᱤᱭᱳ ᱧᱮᱞ ᱟᱠᱟᱫ, ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱨ ᱱᱩᱭ ᱫᱚ ᱦᱟᱸᱜ ᱥᱚᱱᱫᱤᱯ ᱢᱚᱦᱟᱱᱛᱤ ᱠᱟᱱᱟᱭ᱾ ᱦᱮᱸ, ᱢᱮᱱ ᱫᱚ ᱦᱟᱸᱜ ᱩᱲᱤᱭᱟᱹ ᱠᱟᱱᱟᱭ᱾ ᱟᱨ ᱵᱟᱭ ᱵᱩᱡᱷᱟᱹᱣ ᱨᱮᱦᱚᱸ ᱯᱩᱨᱟᱹ ᱥᱟᱱᱛᱟᱲ ᱟᱞᱵᱚᱢ ᱵᱷᱤᱰᱤᱭᱳ ᱧᱮᱞ ᱟᱠᱟᱫ᱾ ᱡᱚᱛᱠᱤ ᱵᱤ ᱴᱤᱠᱮ ᱴᱤᱠᱮ ᱦᱟᱞᱠᱟ ᱯᱷᱩᱞᱠᱟ ᱥᱮ ᱢᱟᱱᱮ ᱵᱩଝିଛେ। ଆଚ୍ଛା। ଆର୍ ଟିକେ ଟିକେ ଶିଖିଯିବି ଆଉ, ସାଧୁ ଅଛି ତ ଶିଖିବା, ଶିଖେଇବ। ᱟᱪᱪᱷᱟ, ᱴᱷᱤᱠ ᱟᱪᱷᱮ᱾ ᱫᱟᱫᱟ, ᱫᱟᱹᱲ ᱟᱹᱪᱩᱨ ᱧᱚᱜᱚᱜ ᱵᱤᱱ ᱵᱟᱨ ᱫᱷᱟᱣ ᱜᱟᱱ᱾ ᱦᱮᱸ? ᱟᱨ ᱱᱚᱝᱠᱟ ᱫᱷᱮᱭᱟᱱ ᱛᱮ ᱠᱚᱭᱚᱜ ᱠᱟᱛᱮᱫ ᱧᱮᱞ ᱫᱚ ᱵᱟᱭ ᱜᱟᱱᱚᱜᱼᱟ, ᱱᱚᱣᱟ ᱫᱚ ᱢᱚᱭᱫᱟᱱ ᱠᱟᱱᱟ᱾ ᱟᱨ ᱟᱢᱟᱜ ᱚᱱᱟ ᱫᱚᱱ ᱞᱮᱠᱟ ᱢᱟ ᱡᱚᱢ ᱧᱮᱞᱚᱜ ᱠᱟᱱᱟ, ᱱᱚᱰᱮ ᱠᱟᱹᱴᱤᱡ ᱫᱟᱹᱲ ᱟᱹᱪᱩᱨ ᱧᱚᱜᱚᱜ ᱢᱮᱥᱮ᱾ ᱪᱮᱫ ᱮᱢ ᱢᱮᱱᱮᱫᱼᱟ? ᱵᱷᱤᱴᱟᱢᱤᱱ ᱡᱚᱢ ᱛᱮ ᱱᱚᱣᱟ ᱠᱚᱧ ᱵᱮᱱᱟᱣ ᱟᱠᱟᱫ ᱵᱚᱭᱦᱟ᱾ ᱦᱮᱸ᱾ ᱵᱮᱠᱟᱨ ᱱᱚᱣᱟ ᱠᱚ ᱤᱭᱟᱹ ᱚᱡᱷᱲᱟᱣ ᱜᱤᱰᱤᱭᱚᱜᱼᱟ᱾ ᱟᱨ ᱵᱟᱝᱠᱷᱟᱱ ᱫᱚ ᱛᱤᱱᱟᱹᱜ ᱦᱟᱡᱟᱨ ᱦᱟᱡᱟᱨ ᱴᱟᱠᱟ ᱛᱤᱱᱟᱹᱜ ᱠᱷᱚᱨᱪᱟ ᱟᱠᱟᱱᱟ ᱚᱱᱟ ᱵᱮᱱᱟᱣ ᱵᱟᱠᱷᱨᱟ ᱛᱮ᱾ ᱟᱨ ᱱᱚᱜᱼᱚᱭ ᱱᱚᱝᱠᱟ ᱛᱟᱵᱚᱱ ᱥᱴᱮᱰᱤᱭᱟᱢ᱾ ᱟᱨ ᱱᱮᱥ ᱧᱮᱞ ᱜᱮ ᱛᱟᱵᱚᱱ ᱠᱷᱮᱞᱮᱫ ᱪᱤᱧ ᱵᱟᱹᱧ ᱠᱷᱮᱞᱮᱫ, ᱤᱧ ᱦᱚᱸ ᱴᱷᱟᱹᱣᱠᱟᱹ ᱫᱚ ᱵᱟᱹᱧ ᱢᱮᱱ ᱫᱟᱲᱮᱭᱟᱜ ᱠᱟᱱᱟ, ᱜᱮᱨᱮᱱᱴᱤ ᱫᱚ ᱵᱟᱹᱪᱩᱜᱼᱟ᱾ ᱪᱮᱫᱟᱜ ᱥᱮ ᱛᱤᱥᱤᱧ ᱵᱮᱥᱚᱜ ᱠᱟᱱᱟ ᱟᱨ ᱪᱮᱫ ᱟᱨᱤᱧ ᱢᱮᱱᱟ, ᱦᱩᱭᱟᱜ ᱢᱟ ᱦᱩᱭ ᱩᱛᱟᱹᱨ ᱟᱠᱟᱱ ᱜᱮᱭᱟ᱾ ᱟᱨ ᱱᱚᱣᱟ ᱚᱱᱟ ᱪᱤᱠᱟᱹ ᱜᱮ ᱱᱚᱰᱮ ᱫᱚ ᱵᱚᱞᱚ ᱧᱚᱜ ᱠᱟᱱᱟ, ᱧᱮᱞ ᱨᱮᱦᱚᱸ ᱵᱟᱹᱧ ᱧᱮᱞᱟ᱾ ᱦᱳᱭ᱾ ᱟᱨ ᱠᱷᱮᱞᱮᱫ ᱪᱚ ᱱᱟᱦᱟᱜ ᱵᱟᱹᱧ ᱠᱷᱮᱞᱮᱜᱼᱟ, ᱱᱚᱣᱟ ᱫᱚ ᱦᱟᱸᱜ ᱡᱮ ᱮᱥ ᱥᱤ ᱞᱤᱜᱽ ᱫᱚ ᱴᱷᱟᱹᱣᱠᱟᱹ ᱫᱚ ᱤᱧᱟᱹᱜ ᱫᱚ ᱵᱟᱹᱪᱩᱜᱼᱟ ᱛᱟᱵᱚᱱ᱾ ᱟᱨ ᱛᱤᱥᱤᱧ ᱵᱮᱥᱚᱜ ᱠᱟᱱᱟ ᱮᱱᱛᱮᱫ, ᱱᱤᱛᱚᱜ ᱢᱟ ᱰᱚᱠᱴᱚᱨ ᱠᱤᱪᱷᱩ ᱫᱤᱱ ᱞᱟᱹᱜᱤᱫ ᱨᱮᱥᱴ ᱮ ᱢᱮᱱ ᱟᱠᱟᱫᱤᱧᱟ᱾ ᱟᱫᱚ ᱱᱚᱝᱠᱟ ᱛᱟᱲᱟᱢ ᱵᱟᱲᱟ ᱢᱟ ᱜᱟᱱᱚᱜ ᱠᱟᱱ ᱜᱮᱭᱟ, ᱫᱟᱹᱲ ᱵᱟᱲᱟ ᱵᱚᱞ ᱮᱱᱮᱡ ᱠᱚᱢᱟ ᱱᱟᱦᱟᱜ ᱵᱟᱭ ᱜᱟᱱᱚᱜ ᱜᱮᱭᱟ, ᱚᱱᱟ ᱦᱚᱸ ᱨᱮᱥᱴ ᱮ ᱢᱮᱱ ᱟᱠᱟᱫᱤᱧᱟ᱾ ᱟᱫᱚ ᱠᱤᱪᱷᱩ ᱫᱤᱱ ᱨᱮᱥᱴ ᱠᱟᱛᱮᱫ ᱱᱟᱦᱟᱜ ᱵᱟᱹᱭ ᱵᱟᱹᱭ ᱛᱮ ᱤᱧ ᱦᱚᱸ ᱱᱟᱦᱟᱜ ᱡᱤᱢ ᱠᱚ ᱱᱟᱦᱟᱜ ᱮᱦᱚᱵ ᱦᱩᱭᱩᱜᱼᱟ, ᱚᱱᱟ ᱢᱟᱲᱟᱝ ᱵᱷᱤᱰᱤᱭᱳ ᱠᱚᱨᱮᱧ ᱢᱮᱱ ᱟᱠᱟᱫᱼᱟ᱾ ᱟᱨ ᱱᱚᱣᱟ ᱫᱷᱟᱣ ᱯᱷᱤᱴ ᱦᱩᱭᱩᱜᱼᱟ, ᱢᱟᱱᱮ ᱯᱩᱨᱟᱹ, ᱢᱟᱱᱮ ᱰᱚᱵᱚᱞ ᱯᱷᱤᱴ, ᱟᱹᱰᱤ ᱠᱚᱲᱟ ᱯᱷᱤᱴ ᱦᱩᱭᱩᱜᱼᱟ ᱱᱟᱦᱟᱜ᱾ ᱫᱟᱫᱟ, ᱱᱚᱣᱟ ᱫᱷᱟᱣ ᱡᱤᱢ ᱠᱚᱨᱟᱣ ᱠᱷᱟᱱ ᱜᱚᱲᱚᱧ ᱮᱢ ᱥᱮ ᱵᱟᱝ? ᱦᱳᱭ᱾ ᱯᱩᱨᱟᱹ ᱤᱧ ᱮᱰᱢᱤᱥᱚᱱ ᱟᱠᱟᱱᱟᱹᱧ ᱡᱤᱢ᱾ ᱤᱧ ᱫᱚ ᱯᱩᱨᱟᱹ ᱥᱤᱠᱥ ᱯᱮᱠ ᱵᱮᱱᱟᱣ ᱦᱩᱭᱩᱜᱼᱟ, ᱤᱭᱟᱹ ᱠᱚ, ᱞᱟᱡ ᱠᱚ᱾ ᱟᱨ ᱠᱚᱲᱟ ᱫᱷᱟᱨᱟ ᱱᱟᱦᱟᱜ ᱱᱚᱣᱟ ᱫᱷᱟᱣ ᱫᱚ ᱯᱨᱮᱠᱴᱤᱥ ᱦᱩᱭᱩᱜᱼᱟ, ᱛᱚ ᱠᱷᱟᱹᱞᱤ ᱵᱮᱥ ᱛᱮᱫ ᱤᱧ ᱵᱮᱥ ᱞᱮᱱ ᱚᱱᱠᱟ ᱠᱟᱹᱴᱤᱡ ᱯᱨᱮᱠᱴᱤᱥ ᱦᱩᱭᱩᱜᱼᱟ ᱪᱮ, ᱠᱷᱟᱹᱞᱤ ᱜᱩᱰ ᱜᱩᱰᱟᱹᱣ ᱠᱟᱢᱥᱟᱣ ᱦᱩᱭᱩᱜᱼᱟ ᱥᱮ ᱚᱱᱠᱟ ᱵᱟᱝ ᱫᱟᱫᱟ? ᱪᱮᱫ ᱮᱢ ᱢᱮᱱᱮᱫᱼᱟ? ᱦᱮᱸ? ᱱᱤᱦᱟᱹᱛ ᱠᱟᱢᱥᱟᱣ ᱫᱚ ᱯᱟᱲᱟᱜ ᱜᱮᱭᱟ, ᱵᱟᱠᱷᱟᱱ ᱵᱟᱭ ᱜᱟᱱᱚᱜᱼᱟ ᱛᱚ᱾ ᱦᱮᱸ᱾ ᱟᱫᱚ ᱱᱚᱜᱼᱚ ᱱᱚᱝᱠᱟ ᱜᱮ ᱛᱟᱵᱚᱱ ᱱᱚᱣᱟ ᱢᱚᱭᱫᱟᱱ ᱠᱚ ᱧᱮᱞ ᱠᱟᱛᱮᱫ ᱢᱚᱱᱮ ᱜᱮ ᱵᱟᱹᱲᱤᱡᱚᱜ ᱠᱟᱱᱟ ᱛᱤᱧ᱾ ᱟᱯᱱᱟᱨ ᱢᱟ ᱵᱚᱞ ᱮᱱᱮᱡ ᱯᱟᱹᱨᱠᱟᱹᱣ ᱦᱚᱲ, ᱟᱹᱰᱤ ᱫᱩᱠ ᱜᱮ ᱵᱩᱡᱷᱟᱹᱜ ᱠᱟᱱᱟ ᱢᱚᱭᱫᱟᱱ ᱠᱚ ᱧᱮᱞ ᱵᱟᱲᱟ ᱠᱟᱛᱮᱫ᱾ ᱠᱷᱟᱹᱞᱤ ᱫᱟᱹᱲ ᱡᱚᱝ ᱜᱮ ᱥᱟᱱᱟ ᱠᱟᱱᱟ, ᱟᱫᱚ ᱱᱚᱣᱟ ᱠᱟᱴᱟᱢ ᱪᱤᱠᱟᱹᱭᱟ, ᱚᱱᱮ ᱚᱱᱠᱟ ᱯᱨᱚᱵᱞᱮᱢ ᱛᱚ ᱟᱨᱮᱢ ᱪᱤᱠᱟᱹᱭᱟ᱾ ᱫᱩᱠ ᱡᱟᱞᱟᱛᱮ ᱞᱟᱸᱫᱟ ᱦᱚᱸᱧ ᱞᱟᱸᱫᱟ ᱛᱚᱨᱟ ᱧᱚᱜ ᱠᱟᱜ ᱠᱟᱱᱟ ᱛᱟᱵᱚᱱ᱾ ᱟᱫᱚ ᱱᱤᱛᱚᱜ ᱫᱚᱞᱮ ᱧᱮᱞ ᱵᱟᱲᱟ ᱦᱩᱭ ᱠᱟᱱᱟ, ᱱᱤᱛᱚᱜ ᱫᱚᱞᱮ ᱚᱰᱚᱠᱚᱜᱼᱟ ᱟᱞᱮ ᱦᱚᱸ᱾ ᱟᱨ ᱱᱩᱭ ᱫᱟᱫᱟ ᱦᱚᱲᱟᱜ ᱪᱮᱫ ᱠᱟᱹᱢᱤ ᱛᱟᱭ ᱢᱮᱱᱟᱜᱼᱟ, ᱱᱩᱭᱟᱜ ᱠᱟᱹᱢᱤ ᱦᱚᱸᱞᱮ ᱪᱷᱤᱸᱰᱟᱹᱣ ᱠᱟᱜᱼᱟ᱾ ᱟᱨ ᱵᱚᱥ ᱦᱚᱸ ᱱᱟᱜ ᱵᱟᱹᱭ ᱵᱟᱹᱭ ᱛᱮ ᱤᱱᱟᱹᱜ ᱛᱮ ᱡᱚᱢ ᱠᱟᱛᱮ ᱱᱟᱜ ᱦᱤᱡᱩᱜᱼᱟ᱾ ᱚᱱᱠᱟ ᱢᱟ ᱱᱟᱜ ᱚᱯᱷᱤᱥ ᱢᱟ 5 ᱵᱟᱡᱮ ᱵᱷᱳᱨ ᱠᱷᱩᱞᱟᱹᱣ ᱛᱟᱦᱮᱱᱟ᱾ ᱟᱫᱚ ᱫᱟᱫᱟ, ᱛᱚᱵᱮ ᱪᱮᱫ ᱠᱟᱹᱢᱤ ᱟᱢᱟᱜ ᱵᱚ ᱪᱷᱤᱸᱰᱟᱹᱣ ᱠᱟᱜᱼᱟ ᱪᱮ ᱨᱩᱣᱟᱹᱲ ᱦᱤᱡᱩᱜᱼᱟ ᱵᱚ ᱤᱭᱟᱹ? ᱟᱪᱪᱷᱟ, ᱴᱷᱤᱠ ᱜᱮᱭᱟ᱾ ᱥᱴᱮᱰᱤᱭᱟᱢ ᱠᱷᱚᱱᱟᱜ ᱞᱮ ᱚᱰᱚᱠ ᱜᱚᱫᱚᱜ ᱠᱟᱱᱟ ᱛᱟᱦᱮᱸᱫ ᱛᱟᱵᱚᱱ, ᱢᱟᱱᱮ ᱜᱟᱹᱰᱤ ᱪᱟᱠᱟ ᱛᱟᱞᱮ ᱯᱮᱧᱪᱟᱨ ᱟᱠᱟᱱᱟ᱾ ᱟᱫᱚ ᱱᱩᱭ ᱫᱟᱫᱟ ᱟᱞᱮ ᱰᱨᱟᱭᱵᱷᱟᱨ ᱜᱮ ᱱᱤᱛᱚᱜ ᱨᱤᱯᱮᱭᱟᱨᱤᱝ ᱨᱮ ᱢᱮᱱᱟᱭᱟ᱾ ᱟᱨ ᱚᱠᱚᱭ ᱪᱚᱝ ᱮ ᱦᱤᱡᱩᱜ ᱡᱚᱠᱷᱚᱱ ᱱᱚᱡᱚᱨ ᱟᱠᱟᱫ ᱞᱮᱭᱟ ᱛᱟᱵᱚᱱ, ᱚᱱᱟ ᱛᱮᱜᱮ ᱜᱟᱹᱰᱤ ᱪᱟᱠᱟ ᱯᱮᱧᱪᱟᱨ ᱮᱱᱟ, ᱵᱟᱝ ᱫᱟᱫᱟ? ᱚᱠᱚᱭ ᱠᱚ ᱧᱮᱞᱮᱫ ᱢᱮ ᱦᱤᱡᱩᱜ ᱡᱚᱠᱷᱚᱱ? ᱤᱧ ᱫᱚ ᱚᱠᱚᱭ ᱦᱚᱸ ᱵᱟᱠᱚ ᱧᱮᱞ ᱠᱟᱫᱤᱧ᱾ ᱱᱚᱜᱼᱚ ᱱᱚᱝᱠᱟ᱾ ᱟᱫᱚ ᱢᱩᱞ ᱠᱟᱛᱷᱟ ᱦᱩᱭᱩᱜ ᱠᱟᱱᱟ, ᱱᱩᱭ ᱫᱟᱫᱟ ᱡᱚᱛᱚᱣᱟᱜ ᱵᱟᱲᱟᱭᱟ᱾ ᱱᱚᱣᱟ ᱪᱟᱠᱟ ᱚᱪᱚᱜ ᱠᱟᱛᱮ ᱞᱟᱜᱟᱣ ᱦᱚᱸᱭ ᱫᱟᱲᱮᱭᱟᱜᱼᱟ᱾ ᱟᱨ ᱪᱟᱠᱟ ᱢᱮᱱᱟᱜᱼᱟ ᱟᱨ ᱢᱤᱫᱴᱟᱜ ᱪᱟᱠᱟ ᱱᱟᱦᱟᱜ, ᱟᱫᱚ ᱱᱚᱣᱟ ᱪᱟᱠᱟ ᱫᱚ ᱚᱪᱚᱜ ᱠᱟᱛᱮ ᱱᱟᱦᱟᱜ ᱟᱨ ᱢᱤᱫᱴᱟᱜ ᱪᱟᱠᱟᱭ ᱞᱟᱜᱟᱣᱟ᱾ ᱢᱤᱥᱛᱨᱤ ᱦᱚᱸ ᱢᱤᱥᱛᱨᱤ ᱠᱚᱲᱟ ᱠᱟᱱ ᱜᱮᱫᱚ ᱱᱩᱭ ᱫᱚ᱾ ᱚᱠᱟ ᱫᱟᱫᱟ? ᱡᱚᱛᱚ ᱢᱤᱥᱛᱨᱤ ᱦᱚᱸ, ᱜᱟᱹᱰᱤ ᱞᱟᱜᱟ ᱦᱚᱸ, ᱟᱨ ᱱᱚᱣᱟ ᱜᱟᱹᱰᱤ ᱫᱚ ᱟᱡᱟᱜ ᱠᱟᱱ ᱜᱮᱭᱟ᱾ ᱟᱨ ᱱᱩᱭ ᱦᱚᱸ ᱟᱹᱰᱤ ᱠᱤᱥᱟᱹᱬ ᱦᱚᱲ ᱠᱟᱱᱟᱭ᱾ ᱵᱟᱵᱟ ᱟᱭᱳ ᱛᱟᱹᱠᱤᱱ ᱵᱟᱱᱟᱨ ᱪᱟᱹᱠᱨᱤ᱾ ᱟᱪᱪᱷᱟ, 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 ᱟᱪᱪᱷᱟ᱾ ᱟᱨ ᱵᱟᱹᱦᱩ ᱛᱮᱦᱚᱸ ᱠᱤᱥᱟᱹᱬ, ᱜᱤᱫᱽᱨᱟᱹ ᱯᱤᱫᱽᱨᱟᱹ ᱛᱮᱦᱚᱸ᱾ ᱚᱠᱟ ᱫᱟᱫᱟ? ᱥᱟᱹᱨᱤ ᱪᱮ ᱠᱷᱟᱹᱞᱤ? ᱪᱮ ᱵᱷᱩᱞᱤᱧ ᱢᱮᱱ ᱠᱮᱜᱼᱟ? ᱦᱳᱭ, ᱦᱳᱭ᱾ ᱯᱷᱟᱭᱱᱟᱞᱤ ᱪᱟᱠᱟ ᱚᱪᱚᱜ ᱩᱛᱟᱹᱨ ᱦᱩᱭᱱᱟ᱾ ᱟᱨ ᱢᱤᱫᱴᱟᱝ ᱪᱟᱠᱟ ᱫᱚ ᱠᱟᱹᱴᱤᱡ ᱵᱷᱤᱛᱟᱹᱨ ᱨᱮ᱾ ᱱᱚᱜᱼᱚᱭ ᱛᱟᱵᱚᱱ ᱵᱷᱤᱛᱟᱹᱨ ᱨᱮ ᱪᱟᱠᱟ ᱢᱮᱱᱟᱜᱼᱟ᱾ ᱱᱚᱜᱼᱚ ᱱᱚᱣᱟ ᱪᱟᱠᱟ ᱪᱮ? ᱱᱚᱣᱟ ᱫᱚ ᱟᱹᱰᱤ ᱱᱟᱣᱟ ᱩᱛᱟᱹᱨᱚᱜ ᱠᱟᱱᱟ ᱛᱟᱵᱚᱱ᱾ ᱵᱷᱤᱛᱟᱹᱨ ᱠᱷᱚᱱᱟᱜ ᱚᱪᱚᱜ ᱯᱟᱲᱟᱣ ᱠᱟᱱᱟ᱾ ᱵᱟᱵᱟ, ᱫᱷᱩᱲᱤ ᱪᱟᱵᱟ ᱟᱠᱟᱱᱟ᱾ ᱱᱚᱴ ᱮ ᱞᱟᱜᱟᱣ ᱠᱮᱫ ᱠᱷᱟᱱ ᱜᱮ ᱦᱩᱭᱱᱟ ᱦᱟᱸᱜ᱾ ᱢᱟᱱᱮ ᱩᱱᱟᱹᱜ ᱦᱚᱞᱚ ᱠᱚᱪᱚ ᱫᱚ ᱵᱟᱹᱪᱩᱜᱼᱟ ᱵᱟᱲᱟᱭ ᱦᱚᱲ ᱞᱟᱹᱜᱤᱫ ᱛᱮᱫᱚ᱾ ᱫᱟᱫᱟ, ᱛᱤ ᱛᱮᱜᱮᱢ ᱞᱟᱜᱟᱣᱮᱫ ᱫᱚ ᱱᱚᱴ ᱠᱚᱢᱟ᱾ ᱛᱤ ᱠᱚ ᱟᱹᱰᱤ ᱠᱮᱴᱮᱡ ᱜᱮᱭᱟ ᱥᱮ ᱪᱮᱫ ᱞᱮᱠᱟ? ᱦᱳᱭ, ᱦᱳᱭ᱾ ᱱᱟᱥᱮᱱᱟᱜ ᱫᱚ᱾ ᱮᱠᱮᱱ ᱫᱷᱟᱨᱮ ᱨᱳᱰ ᱫᱚ ᱫᱟᱫᱟ, ᱱᱚᱣᱟ ᱫᱚ ᱫᱟᱞ ᱴᱩᱠᱨᱟᱹ ᱩᱛᱟᱹᱨᱟ ᱨᱳᱰ ᱠᱚ᱾ ᱵᱟᱥ, ᱠᱚᱢᱯᱞᱤᱴ ᱩᱛᱟᱹᱨ ᱱᱟ ᱛᱟᱵᱚᱱ᱾ ᱤᱧ ᱢᱮᱱᱟ ᱛᱤᱱᱟᱹᱜ ᱜᱷᱟᱹᱲᱤᱡ ᱥᱚᱢᱚᱭ ᱞᱟᱜᱟᱜᱼᱟ᱾ ᱟᱨ ᱡᱟᱦᱟᱸ ᱯᱮᱧᱪᱟᱨ ᱞᱮᱱᱟ ᱛᱟᱵᱚᱱ ᱪᱟᱠᱟ, ᱚᱱᱟ ᱫᱚᱞᱮ ᱱᱮ ᱱᱮᱰᱮ ᱠᱷᱚᱱᱟᱜ ᱜᱮ ᱞᱤᱠᱮᱡᱚᱜ ᱠᱟᱱᱟ ᱛᱟᱦᱮᱸᱫ᱾ ᱟᱫᱚ ᱱᱮ ᱱᱮᱰᱮ ᱜᱮᱞᱮ ᱥᱟᱴᱟᱣ ᱜᱚᱫ ᱠᱮᱜᱼᱟ ᱛᱟᱵᱚᱱ, ᱱᱮᱰᱮ ᱜᱮ ᱡᱩᱛᱨᱟᱹᱣ ᱜᱚᱫᱟᱜ ᱞᱮᱭᱟ ᱱᱚᱣᱟ ᱜᱮᱨᱮᱡᱽ᱾ ᱟᱨ ᱱᱤᱛᱚᱜ ᱫᱚ ᱦᱩᱭᱱᱟ ᱛᱟᱵᱚᱱ, ᱯᱮᱧᱪᱟᱨ ᱠᱚᱫᱚ ᱵᱟᱭ ᱯᱮᱧᱪᱟᱨ ᱠᱟᱱᱟ ᱜᱟᱹᱰᱤ ᱠᱚᱫᱚ᱾ ᱟᱨ ᱴᱟᱭᱤᱢ ᱥᱟᱰᱮᱭᱮᱱᱟ 4ᱴᱟ 3 ᱛᱟᱵᱚᱱ, ᱟᱨ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ, ᱢᱮᱱᱫᱚ ᱴᱟᱴᱟ ᱢᱳᱴᱚᱨᱥ ᱚᱯᱷᱤᱥ ᱨᱮ᱾ ᱢᱳᱵᱟᱭᱤᱞ ᱱᱤᱛᱚᱜ ᱜᱮ ᱥᱟᱵ ᱠᱷᱚᱱᱟᱜ ᱧᱩᱨᱮᱜᱼᱟ ᱛᱟᱦᱮᱸᱫ᱾ ᱟᱨ ᱱᱚᱜᱼᱚᱭ ᱛᱟᱵᱚᱱ ᱦᱟᱸᱜ ᱱᱚᱣᱟ ᱴᱟᱴᱟ ᱢᱳᱴᱚᱨᱥ ᱚᱯᱷᱤᱥ ᱱᱤᱛᱚᱜ ᱵᱚᱞᱚ ᱦᱩᱭᱩᱜᱼᱟ ᱱᱩᱭ ᱫᱟᱫᱟ ᱥᱟᱞᱟᱜ᱾ ᱫᱟᱫᱟ ᱫᱮᱞᱟ, ᱟᱨ ᱟᱹᱞᱤᱧ ᱰᱨᱟᱭᱵᱷᱟᱨ ᱫᱟᱫᱟ ᱫᱚ ᱩᱱᱤ ᱫᱚ ᱜᱟᱹᱰᱤ ᱨᱮᱜᱮ ᱛᱟᱦᱮᱸ ᱦᱟᱛᱟᱲᱚᱜᱼᱟᱭ᱾ ᱱᱮᱜᱼᱮ ᱱᱮᱰᱮ ᱜᱮ ᱱᱟᱦᱟᱜ ᱫᱩᱣᱟᱹᱨ ᱫᱚ ᱛᱟᱵᱚᱱ᱾ moments later. ᱴᱷᱤᱠ ᱜᱮᱭᱟ ᱛᱚᱵᱮ ᱫᱟᱫᱟ᱾ ᱴᱷᱤᱠ᱾ ᱪᱟᱢᱫᱟ 11 ᱠᱚᱲᱟ ᱠᱟᱱᱟᱭ, ᱜᱟᱯᱟ ᱥᱮᱛᱟᱜ ᱠᱚ ᱯᱨᱮᱠᱴᱤᱥᱟ᱾ ᱚᱠᱟ ᱜᱚᱰᱟ ᱨᱮᱯᱮ ᱯᱨᱮᱠᱴᱤᱥᱮᱜᱼᱟ ᱫᱟᱫᱟ? ᱱᱚᱰᱮ ᱢᱩᱦᱩᱞᱰᱤᱦᱟᱹ᱾ ᱢᱩᱦᱩᱞᱰᱤᱦᱟᱹ᱾ ᱟᱨ ᱱᱚᱜᱼᱚᱭ ᱛᱟᱨᱟᱝ ᱱᱟᱦᱟᱜ ᱡᱟᱢᱫᱟ 11 ᱠᱮᱢᱯ ᱫᱚ ᱛᱟᱵᱚᱱ᱾ ᱟᱨ ᱡᱟᱢᱫᱟ 11 ᱠᱮᱢᱯ ᱫᱚ ᱨᱟᱭᱨᱚᱝᱯᱩᱨ ᱜᱟᱲ ᱵᱟᱡᱟᱨ, ᱢᱮᱱᱫᱚ ᱢᱩᱦᱩᱞᱰᱤᱦᱟᱹ ᱟᱹᱛᱩ ᱨᱮ ᱱᱟᱦᱟᱜ ᱛᱟᱵᱚᱱ᱾ ᱴᱷᱤᱠ ᱜᱮᱭᱟ ᱛᱚᱵᱮ ᱫᱟᱫᱟ, ᱴᱷᱤᱠ ᱜᱮᱭᱟ᱾ Good night. Time ᱥᱟᱰᱮ ᱱᱤᱛᱚᱜ 10 ᱵᱟᱡᱮ᱾ The next day. ᱟᱨ ᱛᱮᱦᱮᱧ ᱫᱚ ᱱᱟᱦᱟᱜ 29 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱥᱩᱠᱩᱞᱵᱟᱨ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 5:09, ᱟᱹᱭᱩᱵᱚᱜ ᱪᱮᱛᱟᱱ ᱱᱟᱦᱟᱜ ᱢᱮᱱᱟᱜᱼᱟ᱾ ᱟᱨ ᱦᱚᱞᱟ ᱢᱟ ᱴᱟᱴᱟ ᱵᱟᱡᱟᱨ ᱠᱷᱚᱱᱟᱜ ᱚᱲᱟᱜ ᱥᱮᱴᱮᱨᱚᱜ ᱛᱮᱧ ᱟᱹᱰᱤ ᱜᱟᱱ ᱜᱤᱧ ᱟᱹᱭᱩᱵ ᱮᱱᱟ ᱛᱟᱵᱚᱱ, ᱡᱟᱹᱯᱤᱫ ᱩᱛᱟᱹᱨ ᱠᱮᱜᱼᱟᱹᱧ, ᱵᱷᱤᱰᱤᱭᱳ ᱠᱚ ᱵᱟᱹᱧ ᱵᱮᱱᱟᱣ ᱞᱟᱜᱼᱟ᱾ ᱛᱮᱦᱮᱧ ᱩᱛᱟᱹᱨᱤᱧ ᱵᱷᱤᱰᱤᱭᱳᱧ ᱵᱮᱱᱟᱣᱮᱫᱼᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱴᱟᱴᱟ ᱵᱟᱡᱟᱨ ᱥᱮᱱ ᱦᱩᱭ ᱞᱮᱱᱟ, ᱢᱮᱱᱫᱚ ᱴᱟᱴᱟ ᱢᱳᱴᱚᱨᱥ ᱚᱯᱷᱤᱥ᱾ ᱟᱨ ᱴᱟᱴᱟ ᱢᱳᱴᱚᱨᱥ ᱯᱷᱩᱴᱵᱚᱞ ᱴᱤᱢ ᱨᱤᱱᱤᱡ ᱵᱚᱥ ᱮ ᱦᱚᱦᱚᱣᱟᱫᱤᱧᱟ ᱛᱟᱦᱮᱸᱫ᱾ ᱟᱨ ᱚᱯᱷᱤᱥ ᱨᱮ ᱱᱟᱦᱟᱜ ᱚᱱᱮ ᱚᱱᱠᱟ ᱥᱮᱱ ᱠᱟᱛᱮ ᱨᱚᱯᱚᱲ ᱵᱟᱲᱟ ᱧᱚᱜ ᱦᱩᱭᱱᱟ ᱵᱩᱜᱤ ᱵᱟᱹᱲᱤᱡ᱾ ᱟᱨ ᱵᱚᱥᱟᱜ ᱠᱟᱛᱷᱟ ᱢᱟ ᱟᱸᱡᱚᱢ ᱦᱩᱭᱩᱜ ᱜᱮᱭᱟ ᱛᱟᱵᱚᱱ᱾ ᱟᱨ ᱟᱡ ᱮ ᱦᱚᱦᱚ ᱞᱟᱜᱼᱟ, ᱚᱱᱟ ᱦᱤᱥᱟᱹᱵ ᱛᱮ ᱤᱧᱦᱚᱸ ᱵᱟᱫᱽᱫᱷᱚ ᱛᱮ ᱥᱮᱱ ᱯᱟᱲᱟᱣᱟᱫᱤᱧ ᱜᱮᱭᱟ ᱛᱟᱵᱚᱱ᱾ ᱟᱨ ᱥᱮᱱ ᱮᱱᱟᱹᱧ, ᱵᱩᱜᱤ ᱵᱟᱹᱲᱤᱡ ᱨᱚᱯᱚᱲ ᱦᱩᱭᱱᱟ᱾ ᱟᱨ ᱦᱮᱡ ᱦᱩᱭᱱᱟ ᱛᱟᱵᱚᱱ᱾ ᱟᱨ ᱪᱮᱫ ᱤᱧ ᱢᱮᱱᱟ, ᱟᱨ ᱤᱧ ᱢᱟ ᱚᱱᱮ ᱚᱱᱠᱟ ᱤᱱᱡᱩᱨᱤ ᱨᱮ ᱢᱤᱱᱟᱹᱧᱟ, ᱰᱚᱠᱴᱚᱨ ᱠᱚᱦᱚᱸ ᱠᱚ ᱢᱟᱱᱟ ᱟᱠᱟᱫᱤᱧᱟ ᱡᱮ ᱱᱤᱛᱚᱜ ᱠᱤᱪᱷᱩ ᱫᱤᱱ ᱞᱟᱹᱜᱤᱫ ᱛᱮ ᱵᱚᱞ ᱠᱚ ᱟᱞᱚᱢ ᱮᱱᱮᱡ ᱦᱟᱛᱟᱲᱟ, ᱨᱮᱥᱴ ᱜᱮ ᱛᱟᱦᱮᱸ ᱦᱟᱛᱟᱲᱚᱜ ᱢᱮ᱾ ᱟᱫᱚ ᱠᱤᱪᱷᱩ ᱫᱤᱱ ᱢᱟ ᱱᱟᱦᱟᱜ ᱨᱮᱥᱴ ᱦᱩᱭᱩᱜ ᱜᱮᱭᱟ᱾ ᱟᱨ ᱵᱟᱹᱭ ᱵᱟᱹᱭ ᱛᱮ ᱱᱟᱦᱟᱜ ᱤᱧᱦᱚᱸ ᱨᱮᱥᱴ ᱵᱟᱲᱟ ᱠᱟᱛᱮᱫ ᱱᱟᱦᱟᱜ ᱵᱟᱹᱭ ᱵᱟᱹᱭ ᱛᱮ ᱯᱨᱮᱠᱴᱤᱥ ᱠᱚ ᱱᱟᱦᱟᱜ ᱡᱤᱢ ᱠᱚ ᱠᱚᱨᱟᱣ ᱵᱟᱲᱟ ᱦᱩᱭᱩᱜᱼᱟ᱾ ᱟᱨ ᱟᱹᱰᱤ ᱥᱩᱨ ᱫᱤᱱ ᱨᱮᱜᱮ ᱱᱟᱦᱟᱜ ᱢᱚᱭᱫᱟᱱ ᱠᱚ ᱱᱟᱦᱟᱜ ᱵᱚ ᱟᱬᱜᱚᱱᱟ ᱱᱟᱦᱟᱜ, ᱯᱩᱨᱟᱹ ᱯᱷᱤᱴ ᱵᱟᱲᱟ ᱠᱟᱛᱮᱫ᱾ ᱟᱨ ᱟᱯᱮ ᱠᱚ ᱟᱥᱤᱨᱵᱟᱫᱽ ᱛᱟᱦᱮᱱ ᱢᱟ, ᱤᱧᱦᱚᱸ ᱞᱚᱜᱚᱱᱤᱧ ᱵᱮᱥᱚᱜ ᱢᱟ᱾ ᱟᱨ ᱤᱧᱦᱚᱸ ᱱᱟᱦᱟᱜ ᱟᱹᱰᱤ ᱠᱩᱨᱩᱢᱩᱴᱩ ᱨᱮ ᱱᱟᱦᱟᱜ ᱢᱤᱱᱟᱹᱧᱟ ᱡᱮ ᱞᱚᱜᱚᱱ ᱵᱮᱥᱚᱜ ᱞᱟᱹᱜᱤᱫ ᱛᱮ᱾ ᱟᱨ ᱠᱷᱚᱡᱚᱜ ᱠᱟᱹᱱᱟᱹᱧ ᱞᱚᱜᱚᱱ ᱜᱮ ᱱᱟᱦᱟᱜ ᱤᱧ ᱵᱮᱥᱚᱜᱼᱟ᱾ ᱟᱨ ᱟᱹᱰᱤ ᱞᱚᱜᱚᱱ ᱢᱚᱭᱫᱟᱱ ᱛᱮ ᱱᱟᱦᱟᱜ ᱤᱧ ᱟᱬᱜᱚᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱫᱚ ᱡᱟᱹᱥᱛᱤ ᱵᱟᱵᱚ ᱞᱚᱢᱵᱟᱭᱟ, ᱟᱹᱰᱤ ᱛᱮᱫ ᱜᱮ ᱞᱚᱢᱵᱟᱜ ᱠᱟᱱᱟ ᱵᱷᱤᱰᱤᱭᱳ᱾ ᱟᱨ ᱚᱱᱮ ᱚᱱᱠᱟ ᱱᱟᱦᱟᱜ ᱵᱚᱥᱟᱜ ᱠᱟᱛᱷᱟ ᱜᱤᱰᱤ ᱵᱟᱝ ᱠᱷᱟᱹᱛᱤᱨ ᱛᱮ ᱱᱟᱦᱟᱜ ᱥᱮᱱ ᱦᱩᱭ ᱞᱮᱱᱟ ᱴᱟᱴᱟ ᱢᱳᱴᱚᱨᱥ ᱚᱯᱷᱤᱥ ᱛᱮ᱾ ᱟᱫᱚ ᱴᱷᱤᱠ ᱜᱮᱭᱟ, ᱟᱨ ᱵᱷᱤᱰᱤᱭᱳ ᱠᱚᱢᱟ ᱡᱟᱹᱥᱛᱤ ᱵᱟᱝ ᱞᱚᱢᱵᱟ ᱠᱟᱛᱮᱫ ᱟᱨᱦᱚᱸ ᱱᱮᱠᱥᱴ ᱵᱷᱤᱰᱤᱭᱳ ᱨᱮᱜᱮ ᱱᱟᱦᱟᱜ ᱵᱚᱱ ᱧᱟᱯᱟᱢᱟ᱾ ᱟᱨ ᱱᱮᱠᱥᱴ ᱵᱷᱤᱰᱤᱭᱳ ᱫᱚ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾